ᱡᱚᱛᱚ ᱦᱚᱲᱟᱜ ᱥᱚᱢᱟᱡᱽ ᱨᱮᱜᱮ ᱠᱤᱱᱛᱩ ᱵᱟᱹᱲᱤᱡ ᱡᱤᱱᱤᱥ ᱫᱚ ᱢᱮᱱᱟᱜᱼᱟ᱾ ᱢᱮᱱᱟᱜᱼᱟ ᱥᱮ ᱵᱟᱹᱱᱩᱜᱼᱟ? ᱱᱤᱛᱚᱜ ᱫᱤᱱᱮᱥ ᱠᱨᱤᱥᱱᱚ ᱴᱷᱟᱠᱩᱨ ᱯᱮ ᱧᱮᱞ ᱠᱟᱫᱟ ᱥᱮ ᱵᱟᱝ? ᱤᱭᱩᱴᱤᱭᱩᱵ ᱠᱚᱨᱮ ᱯᱩᱨᱟᱹ ᱟᱠᱚᱣᱟᱜ ᱮᱠᱫᱚᱢ ᱦᱤᱱᱫᱩ ᱥᱚᱢᱟᱡᱽ ᱨᱮᱱᱟᱜ ᱵᱟᱹᱲᱤᱡ ᱡᱤᱱᱤᱥ ᱮ ᱞᱟᱹᱭ ᱫᱟ᱾ ᱞᱟᱹᱭ ᱫᱟᱭ ᱥᱮ ᱵᱟᱝ? ᱟᱨᱮ ᱢᱮᱱᱫᱟ, "ᱤᱧ ᱫᱚ ᱵᱟᱹᱧ ᱞᱟᱹᱭ ᱠᱟᱱᱟ, ᱟᱯᱮᱭᱟᱜ ᱡᱟᱦᱟᱸᱭ ᱦᱤᱱᱫᱩ ᱥᱟᱥᱛᱨᱚ ᱡᱟᱦᱟᱸᱭ ᱠᱚ ᱚᱞ ᱟᱠᱟᱫᱟ, ᱩᱱᱠᱩᱣᱟᱜ ᱠᱟᱛᱷᱟᱧ ᱞᱟᱹᱭ ᱠᱟᱱᱟ᱾" ᱮᱠᱫᱚᱢ ᱯᱟᱛᱟ ᱚᱴᱟᱜ ᱚᱴᱟᱜ ᱛᱮ ᱞᱟᱹᱭ ᱠᱚ ᱠᱟᱱᱟ᱾ ᱪᱮᱫ ᱠᱚ ᱞᱟᱹᱭᱟ ᱦᱤᱱᱫᱩ ᱥᱚᱢᱟᱡᱽ ᱨᱮ? ᱚᱱᱠᱟ ᱜᱮᱠᱚ ᱚᱞ ᱵᱮᱱᱟᱣ ᱠᱟᱜᱼᱟ, ᱦᱮᱸ ᱥᱮ? ᱟᱵᱚ ᱚᱱᱠᱟ ᱢᱤᱫ ᱫᱤᱱ ᱦᱤᱞᱳᱜ ᱵᱚ ᱛᱟᱯᱟᱢᱟ᱾ 100 ᱵᱚᱪᱷᱚᱨ ᱯᱚᱨ ᱟᱵᱚᱨᱮᱱ ᱦᱚᱸᱠᱚ ᱛᱟᱯᱟᱢᱟ᱾ ᱟᱯᱮ ᱯᱮ ᱵᱤᱪᱟᱹᱨ ᱫᱟᱲᱮᱭᱟᱜ ᱠᱟᱱᱟ? ᱤᱧ ᱫᱚᱧ ᱧᱮᱞ ᱧᱟᱢᱮᱫᱼᱟ, 100 ᱵᱚᱪᱷᱚᱨ ᱨᱮᱱᱟᱜ ᱧᱮᱞ ᱧᱟᱢ ᱮᱫᱟ᱾ ᱚᱠᱚᱭ ᱞᱟᱹᱭ ᱫᱟ, "ᱟᱨᱮ, ᱟᱵᱚᱣᱟᱜ ᱫᱷᱚᱨᱚᱢ ᱯᱩᱛᱷᱤ ᱫᱚ ᱠᱟᱱᱟ ᱡᱚᱢᱥᱤᱢ ᱵᱤᱱᱛᱤ"? ᱚᱠᱚᱭ ᱞᱟᱹᱭ ᱫᱟ, "ᱟᱵᱚᱣᱟᱜ ᱫᱷᱚᱨᱚᱢ ᱵᱤᱱᱛᱤ ᱫᱚ ᱠᱟᱱᱟ ᱜᱩᱨᱩ ᱜᱚᱢᱠᱮᱭᱟᱜ ᱦᱤᱛᱟᱹᱞ ᱵᱳᱭ, ᱯᱚᱛᱚᱵ ᱠᱟᱱᱟ ᱥᱮ ᱵᱟᱝ?" ᱟᱫᱚ ᱠᱚ ᱢᱮᱱᱟ, "ᱟᱨᱮ, ᱥᱟᱱᱛᱟᱲ ᱠᱚᱣᱟᱜ ᱜᱮ ᱱᱚᱣᱟ ᱠᱟᱱᱟ ᱥᱮ ᱚᱱᱟ ᱠᱟᱱᱟ?" ᱟᱵᱚ ᱠᱚ ᱵᱟᱵᱚ ᱠᱚᱱᱯᱷᱤᱭᱩᱡᱽ ᱦᱚᱴᱚ ᱠᱟᱠᱚ ᱠᱟᱱᱟ᱾ ᱦᱩᱭᱩᱜᱼᱟ ᱥᱮ ᱵᱟᱝ ᱦᱩᱭᱩᱜᱼᱟ? ᱛᱟᱯᱟᱢ ᱟᱠᱚ ᱥᱮ ᱵᱟᱝ? ᱫᱤᱱᱮᱥ ᱠᱨᱤᱥᱱᱚ ᱴᱷᱟᱠᱩᱨ ᱞᱮᱠᱟᱱ ᱠᱚ ᱟᱵᱚ ᱥᱚᱢᱟᱡᱽ ᱨᱮᱠᱚ ᱡᱚᱱᱢᱚᱜᱼᱟ ᱥᱮ ᱵᱟᱝ? ᱦᱮᱸ? ᱡᱚᱱᱢᱚᱜ ᱟᱠᱚ, ᱮᱠᱫᱚᱢ ᱯᱟᱠᱠᱟᱧ ᱞᱟᱹᱭ ᱯᱮ ᱠᱟᱱᱟ᱾ ᱨᱚᱲ ᱠᱟᱱᱟ, ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱱᱟᱣᱟᱱ ᱠᱚᱯᱮ ᱦᱮᱡ ᱠᱟᱱᱟ, ᱤᱧ ᱨᱚᱲ ᱠᱟᱹᱱᱟᱹᱧ, ᱵᱩᱡᱷᱟᱹᱣ ᱫᱟᱲᱮᱭᱟᱜ ᱠᱟᱱᱟ ᱯᱮ ᱥᱮ ᱵᱟᱝ? ᱦᱮᱸ? ᱟᱵᱚ ᱦᱚᱸᱵᱚ ᱨᱚᱲ ᱠᱟᱱᱟ, ᱥᱮᱛᱟ ᱦᱟᱸᱰᱮ ᱵᱷᱩᱜ ᱞᱮᱠᱷᱟᱡ ᱦᱟᱸᱰᱮ ᱥᱮᱛᱟᱭ ᱨᱟᱜᱟ᱾ ᱨᱟᱜᱟᱭ ᱥᱮ ᱵᱟᱝ? ᱱᱚᱰᱮ ᱢᱮᱨᱚᱢ ᱮᱸᱜᱟᱭ ᱨᱟᱜ ᱞᱮᱠᱷᱟᱡ ᱦᱚᱯᱚᱱ ᱦᱚᱸᱭ ᱨᱟᱜᱟ, ᱦᱚᱯᱚᱱᱮ ᱨᱟᱜ ᱞᱮᱠᱷᱟᱡ ᱢᱮᱨᱚᱢ ᱮᱸᱜᱟ ᱦᱚᱸᱭ ᱨᱟᱜᱟ᱾ ᱨᱟᱜᱟᱭ ᱥᱮ ᱵᱟᱝ? ᱛᱟᱦᱞᱮ ᱩᱱᱠᱩᱣᱟᱜ ᱦᱚᱸ ᱵᱷᱟᱥᱟ ᱢᱮᱱᱟᱜᱼᱟ᱾ ᱢᱮᱱᱟᱜᱼᱟ ᱥᱮ ᱵᱟᱹᱱᱩᱜᱼᱟ? ᱦᱮᱸ? ᱛᱚ ᱩᱱᱠᱩᱣᱟᱜ ᱦᱚᱸ ᱵᱷᱟᱥᱟ ᱢᱮᱱᱟᱜᱼᱟ, ᱟᱵᱚᱣᱟᱜ ᱦᱚᱸ ᱵᱷᱟᱥᱟ ᱢᱮᱱᱟᱜᱼᱟ᱾ ᱟᱵᱚᱣᱟᱜ ᱵᱷᱟᱥᱟ ᱫᱚ ᱥᱚᱨᱠᱟᱨᱤ ᱢᱟᱱᱱᱚᱛᱟᱭ ᱧᱟᱢᱟ, ᱟᱨ ᱟᱵᱚᱣᱟᱜ ᱵᱷᱟᱥᱟ ᱛᱮᱫᱚ ᱚᱞ ᱯᱟᱲᱦᱟᱣ ᱦᱩᱭᱩᱜᱼᱟ᱾ ᱟᱨ ᱚᱱᱟ ᱚᱞ ᱯᱟᱲᱦᱟᱣ ᱞᱮᱱᱠᱷᱟᱱ ᱪᱟᱹᱠᱨᱤ ᱱᱚᱠᱨᱤ ᱠᱚᱢ ᱧᱟᱢᱟ, ᱟᱢᱟᱜ ᱵᱚᱦᱚᱜ ᱨᱮᱱᱟᱜ ᱵᱩᱫᱽᱫᱷᱤ ᱵᱤᱠᱟᱥᱚᱜᱼᱟ, ᱦᱮᱸ ᱥᱮ ᱵᱟᱝ? ᱛᱚ ᱥᱮᱛᱟᱣᱟᱜ ᱵᱷᱟᱥᱟ ᱢᱟᱱᱱᱚᱛᱟᱭ ᱧᱟᱢᱟ? ᱛᱟᱦᱞᱮ ᱟᱵᱚ ᱫᱚ ᱵᱷᱟᱨᱚᱛ ᱥᱟᱫᱷᱤᱱ ᱠᱟᱛᱮ ᱛᱤᱱᱟᱹᱜ ᱵᱚᱪᱷᱚᱨ ᱛᱟᱭᱚᱢ, ᱢᱟᱱᱮ 2003 22 ᱰᱤᱥᱮᱢᱵᱚᱨ ᱟᱵᱚ ᱵᱷᱟᱥᱟ ᱥᱮᱞᱮᱫ ᱮᱱᱟ, ᱚᱱᱟ ᱢᱟᱲᱟᱝ ᱨᱮᱫᱚ ᱥᱮᱛᱟ ᱥᱩᱠᱨᱤ ᱞᱮᱠᱟ ᱜᱮ ᱛᱚ ᱵᱚ ᱛᱟᱦᱮᱸ ᱠᱟᱱᱟ᱾ ᱟᱨ ᱱᱤᱛ ᱦᱚᱸ ᱚᱱᱟ ᱞᱮᱠᱟ ᱜᱮ ᱢᱮᱱᱟᱜ ᱵᱚᱱᱟ᱾ ᱪᱮᱫᱟᱜ ᱢᱮᱱᱟᱜ ᱵᱚᱱᱟ? ᱵᱷᱟᱥᱟ ᱵᱷᱤᱛᱛᱤᱠ ᱨᱟᱡᱽᱡᱚ ᱵᱮᱱᱟᱣ ᱮᱱᱟ, ᱵᱷᱟᱥᱟ ᱵᱷᱤᱛᱛᱤᱠ ᱨᱟᱡᱽᱡᱚ ᱵᱮᱱᱟᱣ ᱮᱱᱟ᱾ ᱯᱚᱥᱪᱤᱢ ᱵᱟᱝᱞᱟ ᱨᱮᱫᱚ ᱵᱟᱝᱜᱟᱞᱤ ᱠᱚ ᱞᱟᱹᱜᱤᱫ, ᱵᱟᱝᱞᱟ ᱵᱷᱟᱥᱟ ᱠᱚ ᱞᱟᱹᱜᱤᱫ ᱯᱚᱥᱪᱤᱢ ᱵᱚᱝᱜᱚ, ᱦᱤᱱᱫᱤ ᱵᱤᱦᱟᱨᱤ ᱠᱚ ᱞᱟᱹᱜᱤᱫ ᱵᱤᱦᱟᱨ, ᱩᱲᱤᱭᱟ ᱠᱚ ᱞᱟᱹᱜᱤᱫ ᱩᱲᱤᱥᱥᱟ᱾ ᱦᱩᱭ ᱠᱟᱱᱟ ᱥᱮ ᱵᱟᱝ? ᱟᱵᱚ ᱞᱟᱹᱜᱤᱫ ᱛᱮᱦᱚᱸ ᱵᱚ ᱢᱟᱝ ᱠᱮᱫᱟ, ᱢᱟᱱᱮ ᱟᱵᱚ ᱵᱚ ᱠᱷᱚᱡᱽ ᱠᱮᱫᱟ, ᱵᱚ ᱟᱱᱫᱳᱞᱚᱱ ᱠᱮᱫᱟ, ᱵᱚ ᱡᱤᱣᱤ ᱠᱚ ᱟᱹᱰᱤ ᱩᱛᱟᱹᱨ ᱪᱟᱞᱟᱣ ᱮᱱᱟ, ᱦᱩᱞᱩᱥ ᱫᱩᱞᱩᱥ ᱮᱱᱟ, ᱡᱷᱟᱲᱠᱷᱚᱸᱰ ᱫᱤᱥᱚᱢ ᱵᱮᱱᱟᱣ ᱮᱱᱟ᱾ ᱟᱹᱫᱤᱵᱟᱹᱥᱤ ᱟᱵᱚ ᱵᱚ ᱠᱚᱭ ᱞᱮᱫ, ᱵᱷᱟᱨᱚᱛ ᱥᱚᱨᱠᱟᱨ ᱟᱵᱚᱣᱟᱜ ᱡᱳᱲᱮ ᱮᱢᱟᱫ ᱵᱚᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱚᱸᱰᱮ ᱟᱵᱚᱨᱮᱱ ᱜᱮ ᱢᱩᱠᱠᱷᱚᱢᱚᱱᱛᱨᱤ, ᱟᱵᱚᱨᱮᱱ ᱜᱮ ᱵᱤᱨᱳᱫᱷᱤ ᱫᱚᱞ ᱱᱮᱛᱟ, ᱥᱟᱱᱛᱟᱲ ᱜᱮ ᱡᱚᱛᱚ ᱠᱤᱪᱷᱩ, ᱚᱛᱷᱚᱪᱚ ᱥᱟᱱᱛᱟᱲᱤ ᱨᱟᱡᱽ ᱵᱷᱟᱥᱟ ᱵᱟᱭ ᱵᱮᱱᱟᱣ ᱠᱟᱱᱟ᱾ ᱛᱟᱦᱞᱮ ᱟᱵᱚᱣᱟᱜ ᱡᱩᱫᱤ ᱡᱷᱟᱲᱠᱷᱚᱸᱰ ᱨᱮ ᱥᱟᱱᱛᱟᱲᱤ ᱨᱟᱡᱽ ᱵᱷᱟᱥᱟ ᱵᱟᱭ ᱵᱮᱱᱟᱜᱼᱟ, ᱚᱠᱟᱨᱮ ᱵᱮᱱᱟᱜᱼᱟ? ᱛᱮᱦᱮᱧ ᱚᱱᱟ ᱟᱹᱛᱩ ᱫᱤᱥᱚᱢ ᱨᱮᱱ ᱢᱟᱹᱡᱷᱤ ᱠᱚ ᱵᱤᱪᱟᱹᱨ ᱮᱫᱟ? ᱦᱮᱸ? ᱛᱟᱦᱞᱮ ᱛᱮᱦᱮᱧ ᱢᱟ ᱟᱵᱚᱨᱮᱱ ᱫᱚᱢᱮ ᱦᱚᱲᱮ ᱢᱮᱱᱫᱟ, "ᱯᱟᱲᱦᱟᱣ ᱦᱚᱪᱚᱭᱤᱧ, ᱯᱟᱲᱦᱟᱣ ᱦᱚᱪᱚᱭᱤᱧ, ᱚᱞᱚᱜ ᱤᱧ, ᱚᱞᱚᱜ ᱤᱧ ᱥᱮᱬᱟ ᱦᱚᱪᱚᱭᱮᱭᱟ᱾" ᱚᱠᱟᱨᱮ ᱪᱟᱹᱠᱨᱤᱭᱟ? ᱚᱠᱟᱨᱮ ᱵᱮᱵᱽᱥᱟᱭᱟ? ᱟᱵᱚᱣᱟᱜ ᱢᱟ ᱯᱩᱸᱡᱤ ᱦᱚᱸ ᱵᱟᱹᱱᱩᱜᱼᱟ᱾ ᱢᱮᱱᱟᱜᱼᱟ? ᱦᱮᱸ? ᱟᱵᱚᱣᱟᱜ ᱢᱮᱱᱟᱜᱼᱟ? ᱫᱤᱠᱩ ᱠᱚ ᱧᱮᱞ ᱠᱚᱯᱮ, ᱚᱲᱟᱜ ᱫᱩᱣᱟᱹᱨ ᱠᱚ ᱵᱮᱱᱟᱣ ᱠᱮᱫᱟ, ᱜᱟᱹᱲᱤ ᱵᱟᱹᱲᱤ ᱠᱮᱫᱟ ᱠᱚ, ᱩᱰᱟᱹᱜ ᱜᱟᱹᱰᱤ ᱛᱮᱠᱚ ᱪᱟᱞᱟᱜ ᱠᱟᱱᱟ, ᱠᱳᱢᱯᱟᱱᱤ ᱨᱮᱱ ᱢᱟᱹᱞᱤᱠ ᱠᱚ ᱦᱩᱭᱩᱜ ᱠᱟᱱᱟ, ᱯᱩᱨᱟᱹ ᱫᱤᱥᱚᱢ ᱨᱟᱡᱽᱡᱚ ᱟᱠᱚ ᱠᱚ ᱪᱟᱹᱞᱩ ᱠᱟᱱᱟ᱾ ᱟᱨ ᱟᱵᱚ ᱫᱚᱵᱚ ᱞᱟᱹᱞᱟᱹᱭ ᱠᱟᱱᱟ, ᱟᱹᱫᱤᱵᱟᱹᱥᱤ ᱠᱟᱱᱟ ᱵᱚᱱ᱾ ᱛᱟᱦᱞᱮ ᱟᱹᱫᱤᱵᱟᱹᱥᱤ ᱫᱚ ᱱᱚᱣᱟ ᱫᱷᱟᱹᱨᱛᱤ ᱨᱮᱱ ᱢᱟᱹᱞᱤᱠ ᱦᱩᱭᱩᱜ ᱫᱚᱨᱠᱟᱨ ᱛᱟᱦᱮᱸ ᱠᱟᱱᱟ᱾ ᱛᱮᱦᱮᱧ ᱫᱚ ᱡᱚᱛᱚ ᱜᱮ ᱢᱟᱡᱷᱮ ᱢᱟᱡᱷᱮ ᱪᱤᱠᱟᱹᱭᱟᱢ, ᱟᱞᱮ ᱫᱚᱞᱮ ᱨᱮᱸᱜᱮᱡ ᱜᱮᱭᱟ᱾ ᱟᱵᱚᱨᱮᱱ ᱦᱚᱲ ᱠᱚ ᱞᱟᱹᱭᱟ ᱥᱮ ᱵᱟᱝ? ᱟᱯᱮ 100 ᱴᱤ ᱟᱭᱳ ᱦᱚᱲ ᱠᱩᱞᱤ ᱠᱚᱯᱮ, 95 ᱴᱤ ᱟᱭᱳ ᱦᱚᱲ ᱠᱚ ᱞᱟᱹᱭᱟ, "ᱟᱞᱮ ᱫᱚᱞᱮ ᱨᱮᱸᱜᱮᱡ ᱜᱮᱭᱟ᱾" ᱟᱨ ᱵᱟᱵᱟ ᱦᱚᱲ ᱢᱮᱛᱟ ᱠᱚᱣᱟ, "ᱴᱤᱯᱤᱱ ᱫᱟᱠᱟ ᱥᱟᱵ ᱠᱟᱛᱮ ᱟᱨ ᱟᱞᱚᱢ ᱢᱮᱱᱟ, ᱚᱲᱟᱜ ᱨᱮᱱᱟᱜ ᱵᱚᱦᱩ ᱪᱟᱯ, ᱵᱟᱢ ᱠᱟᱹᱢᱤ ᱞᱮᱠᱷᱟᱱ ᱚᱠᱟᱨᱮ ᱫᱟᱜ ᱢᱟᱹᱲᱤ ᱜᱤᱫᱟᱹᱨ ᱯᱤᱫᱟᱹᱨᱮᱢ ᱡᱚᱢ ᱦᱚᱪᱚ ᱠᱚᱣᱟ?" ᱛᱟᱨ ᱢᱟᱱᱮ ᱪᱮᱫ? ᱥᱟᱹᱨᱤ ᱜᱮᱵᱚ ᱨᱮᱸᱜᱮᱡ ᱜᱮᱭᱟ? ᱟᱵᱚ ᱫᱚ ᱢᱟᱹᱞᱤᱠ ᱦᱩᱭᱩᱜ ᱠᱟᱛᱷᱟ ᱠᱟᱱᱟ ᱥᱮ ᱨᱮᱸᱜᱮᱡ ᱛᱟᱦᱮᱸ ᱠᱟᱛᱷᱟ ᱠᱟᱱ ᱛᱟᱵᱚᱱᱟ? ᱦᱮᱸ? ᱢᱟᱹᱞᱤᱠ ᱠᱚ ᱦᱩᱭᱩᱜ ᱫᱚᱨᱠᱟᱨ ᱠᱟᱱᱟ᱾ ᱛᱟᱦᱞᱮ ᱵᱟᱵᱚ ᱢᱟᱹᱞᱤᱠ ᱫᱟᱲᱮ ᱠᱟᱣᱫᱟ, ᱛᱮᱦᱮᱧ ᱨᱮᱸᱜᱮᱡ ᱢᱮᱱᱟᱜ ᱵᱚᱱᱟ᱾ ᱟᱫᱚ ᱚᱠᱚᱭ ᱟᱵᱚ ᱚᱱᱠᱟ ᱜᱮᱵᱚ ᱛᱟᱦᱮᱱᱟ? ᱥᱮ ᱟᱵᱚ ᱞᱟᱦᱟᱜ ᱫᱚᱨᱠᱟᱨ ᱠᱟᱱᱟ? ᱦᱮᱸ? ᱞᱟᱦᱟᱜ ᱫᱚᱨᱠᱟᱨ ᱠᱟᱱᱟ ᱥᱮ ᱵᱟᱝ? ᱪᱤᱠᱟ ᱠᱟᱛᱮ ᱵᱚ ᱞᱟᱦᱟᱜᱼᱟ? ᱫᱚᱨᱠᱟᱨ ᱫᱚ ᱠᱟᱱᱟ, ᱪᱤᱠᱟ ᱠᱟᱛᱮ ᱵᱚ ᱞᱟᱦᱟᱜᱼᱟ? ᱡᱮᱭᱥᱮ ᱟᱢ ᱡᱩᱫᱤ ᱞᱟᱡ ᱨᱮ ᱴᱤᱭᱩᱢᱟᱨ ᱦᱩᱭ ᱟᱢᱟ, ᱚᱠᱟᱢ ᱪᱟᱞᱟᱜᱼᱟ? ᱰᱟᱠᱛᱚᱨ ᱴᱷᱮᱱ ᱪᱟᱞᱟᱜᱼᱟ᱾ ᱰᱟᱠᱛᱚᱨ ᱴᱷᱮᱱᱮᱢ ᱪᱟᱞᱟᱣ ᱞᱮᱱᱠᱷᱟᱱ ᱯᱚᱨᱤᱠᱠᱷᱟ ᱱᱤᱨᱤᱠᱠᱷᱟ ᱦᱩᱭᱩᱜᱼᱟ, ᱯᱷᱳᱴᱳ ᱠᱚ ᱦᱩᱭᱩᱜᱼᱟ, ᱛᱟᱭᱚᱢᱮ ᱧᱮᱞᱟ ᱨᱟᱱ ᱛᱮ ᱵᱮᱥᱚᱜᱼᱟ ᱥᱮ ᱚᱯᱟᱨᱮᱥᱚᱱ ᱞᱟᱜᱟᱜᱼᱟ᱾ ᱛᱟᱦᱞᱮ ᱪᱤᱠᱟᱹᱭᱟ? ᱨᱟᱱ ᱦᱚᱸ ᱞᱟᱜᱟᱜᱼᱟ ᱟᱨ ᱚᱯᱟᱨᱮᱥᱚᱱ ᱦᱚᱸ ᱞᱟᱜᱟᱜᱼᱟ᱾ ᱡᱩᱫᱤ ᱧᱮᱞᱟ ᱚᱱᱟ ᱫᱚ ᱨᱟᱱ ᱛᱮ ᱵᱟᱭ ᱜᱟᱱᱚᱜᱼᱟ, ᱛᱟᱦᱞᱮ ᱠᱷᱟᱱ ᱚᱯᱟᱨᱮᱥᱚᱱ ᱦᱩᱭᱩᱜᱼᱟ᱾ ᱚᱯᱟᱨᱮᱥᱚᱱ ᱞᱟᱦᱟ ᱨᱮᱢ ᱪᱤᱠᱟᱹᱭᱟ? ᱰᱟᱠᱛᱚᱨ ᱠᱚ ᱪᱤᱠᱟ ᱦᱚᱪᱚ ᱢᱮ? ᱵᱚᱱ ᱨᱮ ᱥᱳᱭ ᱢᱮ, ᱜᱩᱡᱩᱜ ᱟᱨᱮᱢ ᱵᱟᱧᱪᱟᱜᱼᱟ, ᱚᱱᱟ ᱫᱚ ᱵᱟᱹᱧ ᱵᱟᱰᱟᱭᱟ, ᱞᱮᱠᱤᱱ ᱨᱮᱛᱟ ᱫᱚᱧ ᱨᱮᱛᱟ ᱢᱮᱭᱟ᱾ ᱮᱠᱫᱚᱢ ᱥᱤᱫᱷᱟᱹᱭ ᱚᱯᱟᱨᱮᱥᱚᱱ ᱢᱮ᱾ ᱢᱟᱱᱮ ᱜᱩᱡᱩᱜ ᱞᱟᱹᱜᱤᱫ ᱛᱮ ᱚᱸᱰᱮ ᱫᱚᱢ ᱨᱮᱵᱮᱱ ᱠᱟᱱᱟ᱾ ᱪᱮᱫ ᱞᱟᱹᱜᱤᱫ? ᱟᱢ ᱡᱟᱛᱮᱢ ᱵᱟᱧᱪᱟᱜ ᱢᱟ, ᱱᱚᱣᱟ ᱞᱟᱹᱜᱤᱫ ᱛᱮ ᱵᱚᱱᱰ ᱦᱚᱸᱢ ᱮᱢ ᱮᱫᱟ᱾ ᱢᱮᱱᱠᱷᱟᱱ ᱛᱮᱦᱮᱧ ᱥᱚᱢᱟᱡᱽ ᱮ ᱨᱩᱣᱟᱹᱜ ᱠᱟᱱᱟ, ᱥᱚᱢᱟᱡᱽ ᱨᱮ ᱛᱮᱦᱮᱧ ᱦᱟᱥᱟ ᱞᱩᱴᱩᱜ ᱠᱟᱱᱟ, ᱥᱚᱢᱟᱡᱽ ᱨᱮ ᱛᱮᱦᱮᱧ ᱵᱷᱟᱥᱟ ᱞᱩᱴᱩᱜ ᱠᱟᱱᱟ, ᱟᱵᱚᱣᱟᱜ ᱪᱟᱹᱠᱨᱤ ᱨᱮᱡᱚᱜ ᱠᱟᱱᱟ, ᱟᱵᱚᱨᱮᱱ ᱢᱟᱱ ᱥᱚᱢᱢᱟᱱ ᱛᱤᱨᱞᱟᱹ ᱠᱚ ᱵᱟᱠᱚ ᱧᱟᱢᱮᱜᱼᱟ, ᱟᱵᱚᱨᱮᱱ ᱵᱟᱵᱟ ᱛᱟᱠᱚ ᱦᱚᱸ ᱜᱚᱴᱟ ᱠᱚ ᱯᱚᱥᱲᱟᱭᱮᱫ ᱠᱚᱣᱟ᱾ ᱛᱮᱦᱮᱧ ᱢᱟᱱᱮ ᱟᱯᱮ ᱱᱚᱣᱟ ᱠᱷᱚᱲᱚᱜᱽᱯᱩᱨ ᱥᱮᱫ ᱨᱮᱜᱮ ᱠᱤᱪᱷᱩ ᱫᱤᱱ ᱞᱟᱦᱟᱨᱮ ᱢᱤᱰᱤᱭᱟ ᱨᱮᱯᱮ ᱧᱮᱞ ᱠᱮᱫᱟ ᱛᱚ, ᱢᱤᱫᱴᱮᱱ ᱢᱟᱱᱮ ᱵᱟᱯᱞᱟᱣᱟᱱ ᱠᱩᱲᱤ ᱜᱤᱫᱽᱨᱟᱹ ᱨᱟᱺᱰᱤ ᱟᱠᱟᱱᱟᱭ ᱟᱨᱠᱤ, ᱡᱟᱶᱟᱭ ᱛᱮ ᱜᱚᱡ ᱟᱠᱟᱱ ᱛᱟᱭᱟ, ᱟᱨ ᱢᱤᱫᱴᱮᱱ ᱠᱚᱲᱟ ᱛᱟᱭ ᱦᱩᱰᱤᱧ ᱟᱨ ᱠᱩᱲᱤ ᱜᱤᱫᱽᱨᱟᱹ ᱛᱟᱭ, ᱦᱟᱱᱮ ᱦᱮᱞᱟᱣ ᱠᱟᱛᱮ ᱨᱟᱡᱚᱥᱛᱷᱟᱱ ᱨᱮᱠᱚ ᱟᱹᱠᱷᱨᱤᱧ ᱞᱮᱫᱮᱭᱟ᱾ ᱥᱟᱞᱠᱷᱟᱱ ᱢᱩᱨᱢᱩ ᱞᱟᱹᱭ ᱛᱮ ᱵᱟᱝ, ᱢᱟᱱᱮ 4-5 ᱞᱟᱠᱷ ᱴᱟᱠᱟ, ᱢᱟᱱᱮ 4-5 ᱞᱟᱠᱷ ᱠᱩᱲᱤ, ᱢᱟᱱᱮ ᱵᱳᱢᱵᱮ ᱨᱮ, ᱫᱤᱞᱞᱤ ᱨᱮ, ᱨᱟᱡᱚᱥᱛᱷᱟᱱ, ᱜᱩᱡᱽᱨᱟᱴ ᱠᱚᱨᱮ ᱠᱚ ᱟᱹᱠᱷᱨᱤᱧ ᱟᱠᱟᱫ ᱠᱚᱣᱟ ᱠᱚ᱾ ᱥᱟᱹᱨᱤ ᱜᱮᱠᱚ ᱟᱹᱠᱷᱨᱤᱧ ᱟᱠᱟᱫ ᱠᱚᱣᱟ? ᱯᱨᱚᱢᱟᱱ ᱯᱮ ᱧᱟᱢ ᱠᱮᱫᱟ ᱥᱮ ᱵᱟᱝ? ᱟᱯᱮᱭᱟᱜ ᱡᱮᱞᱟ ᱨᱮ ᱠᱟᱱᱟ ᱛᱚ? ᱱᱟᱨᱟᱭᱚᱱᱜᱚᱲ ᱨᱮ᱾ ᱦᱮᱸ? ᱟᱯᱮᱭᱟᱜ ᱡᱮᱞᱟ ᱠᱟᱱᱟ ᱥᱮ ᱵᱟᱝ? ᱛᱟᱦᱞᱮ ᱟᱯᱮ ᱡᱮᱞᱟ ᱨᱮᱱ ᱩᱱᱤ ᱢᱚᱛᱚ ᱫᱚ ᱵᱟᱝ, ᱟᱨᱦᱚᱸ ᱟᱭᱢᱟ ᱚᱱᱠᱟ ᱠᱩᱲᱤ ᱠᱚᱲᱟ ᱠᱚ ᱦᱟᱱᱛᱮ ᱠᱚ ᱟᱹᱠᱷᱨᱤᱧ ᱟᱠᱟᱫ ᱠᱚᱣᱟ, ᱠᱟᱹᱢᱤ ᱢᱮᱱᱛᱮ ᱠᱚ ᱤᱫᱤ ᱟᱠᱟᱫ ᱠᱚᱣᱟ᱾ ᱛᱟᱦᱞᱮ ᱪᱮᱫ ᱟᱵᱚ ᱟᱹᱫᱤᱵᱟᱹᱥᱤ ᱱᱤᱛᱚᱜ ᱥᱩᱨᱚᱠᱠᱷᱤᱛ ᱨᱮ ᱢᱮᱱᱟᱜ ᱵᱚᱱᱟ? ᱟᱵᱚ ᱪᱮᱛᱟᱱ ᱨᱮ ᱪᱤᱠᱟ ᱱᱟᱦᱟᱪᱟᱨ ᱵᱟᱭ ᱪᱟᱞᱟᱜ ᱠᱟᱱᱟ? ᱦᱮᱸ? ᱟᱫᱚ ᱱᱚᱣᱟ ᱠᱚ ᱴᱷᱤᱠ ᱫᱚᱨᱠᱟᱨ ᱥᱮ ᱵᱟᱝ? ᱟᱫᱚ ᱚᱱᱟ ᱠᱚᱨᱮᱱ ᱴᱷᱤᱠ ᱨᱮᱱ ᱟᱥᱚᱞ ᱠᱟᱹᱨᱤᱜᱚᱨ ᱫᱚ ᱠᱤᱱᱛᱩ ᱟᱯᱮ ᱠᱟᱱᱟ ᱯᱮ᱾ ᱟᱯᱮ ᱡᱩᱫᱤ ᱯᱮ ᱠᱟᱹᱢᱤᱭᱟ, ᱚᱱᱟ ᱥᱚᱢᱟᱡᱽ ᱵᱟᱧᱪᱟᱜ, ᱵᱟᱠᱷᱟᱡ ᱫᱚ ᱜᱩᱡᱩᱜᱼᱟ᱾ ᱡᱮᱭᱥᱮᱧ ᱞᱟᱹᱭ ᱠᱟᱫᱟ, ᱤᱧᱟᱹᱜ ᱨᱚᱲ ᱟᱯᱮ ᱯᱮ ᱵᱩᱡᱽ ᱫᱟᱲᱮᱭᱟᱜ ᱠᱟᱱᱟ, ᱵᱷᱟᱥᱟ ᱠᱚ ᱢᱮᱱᱟᱜᱼᱟ, ᱟᱵᱚᱣᱟᱜ ᱵᱟᱹᱱᱩᱜᱼᱟ᱾ ᱡᱷᱟᱲᱠᱷᱚᱸᱰ ᱨᱮ ᱨᱟᱡᱽ ᱵᱷᱟᱥᱟ ᱡᱩᱫᱤ ᱵᱟᱵᱚ ᱵᱮᱱᱟᱣ ᱫᱟᱲᱮᱭᱟᱜᱼᱟ, ᱟᱵᱚ ᱱᱚᱰᱮ ᱯᱚᱥᱪᱤᱢ ᱵᱚᱝᱜᱚ ᱨᱮ ᱫᱤᱛᱤᱭᱚ ᱨᱟᱡᱽ ᱵᱷᱟᱥᱟ ᱨᱮᱱᱟᱜ ᱞᱟᱵᱷ ᱵᱟᱵᱚ ᱧᱟᱢᱟ, ᱩᱲᱤᱥᱥᱟ ᱨᱮᱦᱚᱸ ᱵᱟᱠᱚ ᱧᱟᱢᱟ, ᱟᱥᱟᱢ ᱨᱮᱦᱚᱸ ᱵᱟᱠᱚ ᱧᱟᱢᱟ, ᱵᱤᱦᱟᱨ ᱨᱮᱦᱚᱸ ᱵᱟᱠᱚ ᱧᱟᱢᱟ᱾ ᱡᱷᱟᱲᱠᱷᱚᱸᱰ ᱨᱮ ᱡᱩᱫᱤ ᱥᱟᱱᱛᱟᱞᱤ ᱨᱟᱡᱽ ᱵᱷᱟᱥᱟ ᱦᱩᱭᱱᱟ, ᱞᱟᱹᱭ ᱟᱯᱮ ᱠᱟᱹᱱᱟᱹᱧ, ᱱᱚᱣᱟ ᱠᱚᱨᱮ ᱦᱚᱸ ᱠᱳᱨᱴ ᱠᱟᱪᱷᱟᱹᱨᱤ ᱨᱮ ᱯᱩᱨᱟᱹ ᱥᱟᱱᱛᱟᱲᱤ ᱛᱮᱯᱮ ᱨᱚᱲᱟ, ᱥᱟᱱᱛᱟᱲᱤ ᱛᱮ ᱥᱟᱹᱠᱷᱤᱢ ᱮᱢᱟ, ᱥᱟᱱᱛᱟᱞᱤ ᱵᱷᱟᱥᱟ ᱚᱞᱪᱤᱠᱤ ᱞᱤᱯᱤ ᱛᱮ ᱚᱞ ᱠᱟᱛᱮ ᱫᱚᱨᱠᱷᱟᱥᱛᱚ ᱠᱚᱦᱚᱸᱢ ᱮᱢ ᱫᱟᱲᱮᱭᱟᱜᱼᱟ ᱯᱩᱨᱟᱹᱴᱟᱭ᱾ ᱟᱫᱚ ᱱᱤᱛᱚᱜ ᱫᱚ ᱱᱩᱠᱩ ᱫᱤᱠᱩ ᱠᱚ ᱪᱮᱫ ᱠᱚ ᱞᱟᱹᱭᱫᱟ, "ᱟᱨᱮ ᱛᱳᱢᱟᱫᱮᱨᱤ ᱠᱚᱨᱮ ᱱᱟ, ᱟᱯᱮ ᱨᱮᱱ ᱜᱮ ᱵᱟᱭ ᱮᱢ ᱠᱟᱫ ᱯᱮ, ᱟᱨ ᱱᱚᱰᱮ ᱯᱮ ᱢᱮᱛᱟᱞᱮ ᱠᱟᱱᱟ᱾" ᱛᱟᱦᱞᱮ ᱱᱚᱣᱟ ᱞᱟᱹᱜᱤᱫ ᱛᱮᱫᱚ ᱢᱤᱫᱴᱮᱱ ᱟᱹᱰᱤ ᱢᱟᱨᱟᱝ ᱡᱚᱱᱚᱵᱚᱞ ᱫᱚᱨᱠᱟᱨ, ᱯᱩᱨᱟᱹ ᱡᱚᱱᱚᱵᱚᱞ, ᱦᱮᱸ ᱥᱮ? ᱛᱟᱦᱞᱮ ᱡᱚᱱᱚᱵᱚᱞ ᱠᱚᱨᱛᱮ ᱜᱮᱞᱮ ᱟᱵᱚᱨᱮᱱ ᱫᱚ ᱟᱛᱳ ᱨᱮ ᱢᱮᱱᱟᱜ ᱠᱚᱣᱟ ᱦᱚᱲ, ᱟᱛᱳ ᱨᱮ ᱪᱟᱞᱟᱜ ᱦᱩᱭᱩᱜᱼᱟ᱾ ᱤᱧ ᱯᱟᱹᱛᱭᱟᱹᱣ ᱤᱧ ᱮᱢᱟᱯᱮ ᱠᱟᱱᱟ, ᱡᱟᱦᱟᱸ ᱠᱚ ᱠᱟᱛᱷᱟ ᱱᱚᱰᱮ ᱵᱚ ᱜᱟᱞᱢᱟᱨᱟᱜ ᱠᱟᱱᱟ, ᱚᱱᱟ ᱠᱚ ᱠᱟᱛᱷᱟ ᱞᱟᱹᱭ ᱯᱮ, ᱚᱠᱚᱭ ᱦᱚᱸ ᱵᱟᱠᱚ ᱵᱤᱨᱳᱫᱟ᱾ ᱠᱟᱨᱚᱱ ᱡᱟᱹᱛᱤ ᱟᱫᱚᱜ ᱫᱚ ᱚᱠᱚᱭ ᱦᱚᱸ ᱵᱟᱝ ᱥᱟᱱᱟᱭᱮ ᱠᱟᱱᱟ ᱡᱮ ᱤᱧ ᱟᱫᱚᱜ ᱢᱟ, ᱤᱧ ᱮᱠᱫᱚᱢ ᱤᱧ ᱢᱟᱱᱮ ᱨᱮᱸᱜᱮᱡ ᱱᱟᱪᱟᱨ ᱨᱮᱧ ᱛᱟᱦᱮᱱ ᱢᱟ, ᱚᱱᱠᱟ ᱫᱚ ᱵᱟᱠᱚ ᱠᱷᱚᱡᱚᱜ ᱠᱟᱱᱟ᱾ ᱠᱤᱪᱷᱩ ᱜᱟᱱ ᱥᱚᱝᱜᱚᱴᱷᱚᱱ ᱨᱮᱱ ᱱᱮᱛᱟ ᱠᱚ ᱟᱠᱚᱣᱟᱜ ᱞᱟᱡ ᱞᱟᱹᱜᱤᱫ ᱛᱮ ᱟᱵᱚ ᱠᱚ ᱵᱟᱫᱷᱟ ᱵᱚᱱᱟ, ᱠᱤᱪᱷᱩ ᱫᱤᱱ ᱠᱚ ᱵᱟᱫᱷᱟ ᱵᱚᱱᱟ, ᱛᱟᱭᱚᱢ ᱩᱱᱠᱩ ᱦᱚᱸ ᱠᱟᱹᱡ ᱠᱟᱹᱡ ᱛᱮᱠᱚ ᱪᱟᱵᱟᱜᱼᱟ᱾ ᱪᱟᱵᱟᱜ ᱟᱠᱚ ᱥᱮ ᱵᱟᱝ? ᱱᱚᱜᱼᱚᱭ ᱧᱮᱞ ᱯᱮ, ᱫᱷᱚᱨᱚᱢ ᱠᱟᱛᱷᱟ ᱱᱤᱛ ᱜᱮᱠᱚ ᱞᱟᱹᱭᱮᱫ ᱛᱟᱦᱮᱸᱫ, ᱫᱷᱚᱨᱚᱢ, ᱟᱨᱮ ᱫᱷᱚᱨᱚᱢ ᱨᱮᱱᱟᱜ ᱫᱚ ᱟᱯᱮ ᱥᱤᱫᱷᱟᱹ ᱢᱮᱛᱟ ᱠᱚᱯᱮ ᱡᱮ ᱫᱮᱠᱷᱚ, ᱥᱟᱨᱱᱟ ᱫᱷᱚᱨᱚᱢ ᱠᱳᱰ, ᱡᱚᱱᱚ ᱡᱟᱜᱚᱨᱚᱱ ᱥᱚᱵᱷᱟ ᱵᱚ ᱰᱟᱭᱨᱮᱠᱴ ᱵᱚ ᱞᱟᱹᱭ ᱩᱛᱟᱹᱨ ᱮᱫᱟ, ᱟᱵᱚ ᱵᱟᱵᱚ ᱪᱷᱚᱭ ᱱᱚᱭ ᱮᱫᱟ, ᱦᱮᱸ ᱥᱮ? ᱱᱩᱠᱩ ᱥᱩᱵᱳᱫᱷ ᱦᱟᱸᱥᱫᱟ ᱱᱤᱛᱚᱜ ᱥᱟᱹᱨᱤ ᱫᱷᱚᱨᱚᱢ ᱠᱳᱰ ᱠᱚᱢᱤᱴᱤ ᱵᱮᱱᱟᱣ ᱠᱮᱫᱟᱭ᱾ ᱱᱩᱭ ᱪᱤᱞᱤ, ᱩᱱᱤ ᱫᱮᱣ ᱠᱩᱢᱟᱨ ᱫᱷᱟᱱ᱾ ᱫᱮᱣ ᱠᱩᱢᱟᱨ ᱫᱷᱟᱱ, ᱯᱟᱹᱦᱤᱞ ᱫᱚ ᱥᱟᱨᱱᱟᱭ ᱛᱟᱦᱮᱸ ᱠᱟᱱᱟ, ᱱᱤᱛᱚᱜ ᱫᱚ ᱟᱹᱫᱤᱵᱟᱹᱥᱤ ᱫᱷᱚᱨᱚᱢ ᱮᱱᱟ᱾ ᱴᱷᱤᱠ ᱜᱮᱭᱟ? ᱟᱫᱚ ᱱᱩᱠᱩ ᱫᱚ ᱡᱚᱛᱚ ᱫᱮᱣ ᱠᱩᱢᱟᱨ ᱫᱷᱟᱱ ᱦᱚᱸ ᱱᱩᱭ ᱫᱚ ᱢᱟᱱᱮ ᱵᱨᱮᱠ ᱯᱷᱮᱞ ᱦᱚᱲ ᱠᱟᱱᱟᱭ᱾ ᱟᱨ ᱥᱩᱵᱳᱫᱷ ᱦᱟᱸᱥᱫᱟ ᱦᱚᱸ ᱵᱨᱮᱠ ᱯᱷᱮᱞ ᱦᱚᱲ ᱠᱟᱱᱟᱭ᱾ ᱚᱠᱟ ᱞᱮᱠᱟᱨᱮ ᱵᱨᱮᱠ ᱯᱷᱮᱞ ᱠᱟᱱᱟ, ᱱᱚᱣᱟ ᱠᱚ ᱠᱩᱞᱤ ᱯᱮᱭᱟ ᱜᱚᱢᱠᱮ, ᱚᱠᱟ ᱨᱮ ᱥᱟᱸᱜᱮ ᱥᱟᱹᱨᱤ ᱫᱷᱚᱨᱚᱢ ᱛᱚ? ᱜᱚᱢᱠᱮ, ᱟᱯᱮ ᱫᱚ ᱵᱟᱯᱮ ᱴᱷᱤᱠᱟ, ᱟᱯᱮ ᱫᱚ ᱥᱟᱨᱱᱟ ᱫᱷᱚᱨᱚᱢ ᱯᱮ ᱞᱟᱹᱭᱮᱜᱼᱟ᱾ ᱱᱤᱛᱚᱜ ᱥᱳᱥᱟᱞ ᱢᱤᱰᱤᱭᱟ ᱨᱮ ᱵᱟᱨᱭᱟ ᱯᱮ ᱦᱚᱲ ᱢᱮᱱᱟᱜ ᱠᱚᱣᱟ, ᱩᱱᱠᱩ ᱪᱮᱫ ᱨᱮ ᱢᱮᱱᱟᱜ ᱠᱚᱣᱟ? ᱟᱨᱮ, ᱱᱩᱠᱩ ᱫᱚ ᱢᱩᱸᱰᱟᱹ ᱫᱷᱚᱨᱚᱢ ᱠᱟᱱᱟ, ᱦᱟᱱᱟ ᱫᱷᱚᱨᱚᱢ ᱠᱟᱱᱟ, ᱱᱟᱣᱟ ᱫᱷᱚᱨᱚᱢ ᱠᱟᱱᱟ, ᱚᱱᱟ ᱠᱚ ᱠᱤᱪᱷᱩ ᱠᱚ ᱞᱟᱹᱭᱮᱫᱟ, ᱦᱮᱸ ᱥᱮ? ᱛᱚ ᱟᱯᱮ ᱴᱷᱮᱱ ᱡᱚᱵᱟᱵ ᱢᱮᱱᱟᱜᱼᱟ, ᱱᱚᱣᱟ ᱡᱚᱵᱟᱵ ᱟᱯᱮ ᱴᱷᱮᱱ ᱡᱚᱵᱟᱵ ᱢᱮᱱᱟᱜᱼᱟ᱾ ᱟᱯᱮ ᱯᱮ ᱢᱮᱛᱟ ᱠᱚᱣᱟ, ᱧᱮᱞ ᱯᱮ, ᱟᱞᱮ ᱥᱟᱨᱱᱟ ᱫᱷᱚᱨᱚᱢ ᱪᱮᱫᱟᱜ ᱞᱮ ᱞᱟᱹᱭ ᱠᱟᱱᱟ? ᱢᱤᱫᱴᱮᱱ ᱠᱟᱨᱚᱱ ᱢᱮᱱᱟᱜᱼᱟ ᱛᱚ᱾ ᱟᱢ ᱫᱟᱜ ᱛᱮᱛᱟᱝ ᱞᱮᱢ ᱠᱷᱟᱱ ᱛᱚᱵᱮ ᱛᱚ ᱫᱟᱜ ᱮᱢ ᱧᱩᱭᱟ᱾ ᱛᱚ ᱯᱟᱹᱦᱤᱞ ᱡᱚᱠᱷᱚᱱ ᱛᱟᱦᱮᱸ ᱠᱟᱱᱟ, ᱥᱮᱫᱟᱭ ᱦᱚᱲ ᱫᱚ ᱵᱷᱟᱞᱮ ᱠᱚ ᱛᱟᱦᱮᱸ ᱠᱟᱱᱟ᱾ ᱟᱠᱚᱨᱮᱱ ᱢᱟᱱᱮ ᱴᱚᱨᱚᱰᱟᱝ ᱥᱟᱵ ᱠᱟᱛᱮ ᱡᱟᱦᱮᱨ ᱨᱮ ᱵᱚᱸᱜᱟᱜ ᱠᱚ ᱪᱟᱞᱟᱜ ᱠᱟᱱ ᱛᱟᱦᱮᱸᱫ, ᱯᱩᱨᱟᱹ ᱛᱩᱢᱫᱟᱹᱜ ᱴᱟᱢᱟᱠ ᱠᱟᱛᱮ ᱮᱠᱫᱚᱢ ᱨᱤᱦᱤᱲ ᱵᱤᱫᱤᱲ ᱠᱚ ᱪᱟᱞᱟᱜ ᱠᱟᱱ ᱛᱟᱦᱮᱸᱫ, ᱡᱟᱦᱟᱸ ᱞᱮᱠᱟ ᱜᱮ, ᱠᱤᱱᱛᱩ ᱪᱟᱞᱟᱜ ᱠᱟᱱ ᱛᱟᱦᱮᱸᱫ ᱠᱚ᱾ ᱛᱮᱦᱤᱧ ᱜᱟᱯᱟ ᱫᱚ ᱟᱯᱮ ᱠᱚᱨᱮ ᱫᱚ ᱪᱮᱫ ᱞᱮᱠᱟ ᱵᱟᱹᱧ ᱵᱟᱲᱟᱭᱟ, ᱟᱞᱮ ᱠᱚᱨᱮ ᱫᱚ ᱚᱵᱚᱥᱛᱷᱟ ᱠᱷᱩᱵ ᱠᱷᱟᱨᱟᱯ᱾ ᱢᱟᱱᱮ ᱡᱟᱦᱮᱨ ᱨᱮ ᱵᱚᱸᱜᱟ ᱞᱟᱹᱜᱤᱫ ᱵᱟᱨᱭᱟ ᱯᱮᱭᱟ ᱫᱷᱚᱯᱚᱡ ᱦᱟᱲᱟᱢ ᱠᱚ ᱪᱟᱞᱟᱜᱼᱟ, ᱴᱚᱨᱚᱰᱟᱝ ᱥᱟᱥᱟᱵ ᱨᱮᱱ ᱩᱱᱠᱩ ᱴᱚᱨᱚᱰᱟᱝ ᱨᱮ ᱡᱟᱦᱟᱸ ᱥᱤᱢ ᱵᱩᱥᱟᱹᱜ ᱠᱚ ᱥᱟᱢᱵᱟᱣ ᱠᱚᱣᱟ ᱵᱟᱝ, ᱜᱤᱫᱽᱨᱟᱹ ᱠᱚ ᱵᱟᱢ ᱧᱟᱢᱮᱭᱟ᱾ ᱢᱟᱱᱮ ᱩᱱᱠᱩ ᱵᱟᱨᱭᱟ ᱯᱮᱭᱟ ᱦᱚᱲ ᱜᱮ ᱡᱟᱦᱮᱨ ᱨᱮᱠᱚ ᱵᱚᱸᱜᱟ ᱦᱚᱴᱚ ᱠᱟᱜ ᱠᱟᱱᱟ, ᱴᱷᱤᱠ ᱜᱮᱭᱟ? ᱟᱨ ᱠᱩᱲᱤ ᱠᱚᱲᱟ ᱠᱚ ᱚᱱᱟ ᱛᱩᱢᱫᱟᱹᱜ ᱴᱟᱢᱟᱠ ᱨᱩ ᱟᱛᱮ ᱫᱮᱞᱟᱝ ᱵᱚ ᱪᱟᱞᱟᱜᱼᱟ, ᱚᱱᱠᱟ ᱥᱟᱸᱜᱮ ᱵᱟᱹᱱᱩᱜ ᱠᱚᱣᱟ᱾ ᱱᱚᱝᱠᱟ ᱵᱷᱟᱵᱛᱮ ᱡᱩᱫᱤ 50-60 ᱵᱚᱪᱷᱚᱨ ᱛᱟᱭᱚᱢ ᱛᱮᱜᱮ ᱠᱤᱱᱛᱩ ᱫᱷᱚᱨᱚᱢ ᱨᱮᱱᱟᱜ ᱟᱵᱚᱣᱟᱜ ᱡᱟᱦᱮᱨ ᱫᱚᱠᱚ ᱦᱤᱲᱤᱧᱟ᱾ ᱟᱨ ᱯᱩᱨᱟᱹ ᱡᱟᱦᱟᱸ ᱨᱮᱜᱮ ᱪᱟᱞᱟᱜ, ᱡᱩᱫᱤ ᱠᱟᱹᱞᱤ ᱵᱚᱸᱜᱟᱭ ᱧᱮᱞᱮ ᱠᱟᱱᱟ, ᱡᱟᱦᱟᱸ ᱴᱷᱮᱡ ᱢᱚᱱᱫᱤᱨᱮ ᱧᱮᱞ ᱮᱫᱟ, ᱡᱟᱦᱟᱸ ᱴᱷᱮᱡ ᱡᱟᱦᱟᱸ ᱞᱮᱠᱟᱭ ᱧᱮᱞ ᱮᱫᱟ, ᱚᱱᱠᱟ ᱥᱠᱨᱤᱱ ᱴᱟᱪ ᱮ ᱡᱚᱦᱟᱨ ᱮᱫᱟ᱾ ᱮᱠᱫᱚᱢ ᱫᱩᱱᱤᱭᱟᱹ ᱨᱮ ᱟᱯᱮ ᱧᱮᱞ ᱠᱚᱯᱮ ᱥᱮ, ᱯᱩᱨᱟᱹ ᱱᱚᱜᱼᱚ ᱱᱚᱝᱠᱟ ᱥᱠᱨᱤᱱ ᱴᱟᱪ, ᱦᱮᱸ ᱥᱮ ᱵᱟᱝ? ᱟᱵᱚᱣᱟᱜ ᱰᱚᱵᱚᱜ ᱡᱚᱦᱟᱨ ᱪᱟᱵᱟᱭ ᱫᱟᱠᱚ ᱥᱮ ᱵᱟᱝ? ᱥᱠᱨᱤᱱ ᱴᱟᱪ ᱮᱫᱟ ᱠᱚ ᱥᱮ ᱵᱟᱝ? ᱮᱠᱫᱚᱢ ᱱᱚᱣᱟ ᱦᱩᱭᱩᱜ ᱠᱟᱱᱟ ᱥᱮ ᱵᱟᱝ? ᱟᱫᱚ 100 ᱵᱚᱪᱷᱚᱨ ᱯᱚᱨ ᱱᱚᱣᱟ ᱛᱟᱦᱮᱱᱟ? ᱟᱵᱚᱣᱟᱜ ᱥᱚᱢᱟᱡᱽ ᱛᱟᱦᱮᱱᱟ? ᱚᱠᱚᱭ ᱦᱤᱱᱫᱩᱣᱟᱭ, ᱚᱠᱚᱭ ᱠᱷᱨᱤᱥᱪᱟᱱ, ᱚᱠᱚᱭ ᱢᱩᱥᱚᱞᱢᱟᱱ? ᱟᱹᱰᱤ ᱩᱛᱟᱹᱨ ᱠᱚ ᱠᱷᱨᱤᱥᱪᱟᱱ ᱠᱟᱱᱟ, ᱟᱹᱰᱤ ᱩᱛᱟᱹᱨ ᱠᱚ ᱢᱩᱥᱚᱞᱢᱟᱱ ᱠᱟᱱᱟ᱾ ᱦᱚᱞᱟᱧ ᱪᱟᱞᱟᱣ ᱞᱮᱱᱟ ᱢᱤᱫᱴᱮᱱ ᱥᱠᱩᱞ ᱨᱮ, ᱢᱟᱥᱴᱟᱨ ᱢᱤᱛᱟᱹᱧ ᱠᱟᱱᱟ, "ᱱᱚᱜᱼᱚ ᱱᱚᱣᱟ ᱟᱹᱛᱩ ᱠᱚᱫᱚ ᱥᱟᱱᱛᱟᱲ ᱟᱹᱛᱩ ᱠᱟᱱᱟ, ᱪᱮᱫ ᱛᱮᱠᱚ ᱠᱷᱨᱤᱥᱪᱟᱱ ᱠᱷᱨᱤᱥᱪᱟᱱ ᱠᱟᱱᱟ ᱠᱚ?" ᱪᱤᱱᱛᱟᱹ ᱠᱷᱨᱤᱥᱪᱟᱱᱟᱜ ᱪᱮᱫ ᱢᱮᱱᱟᱜᱼᱟ? ᱩᱱᱠᱩ ᱯᱩᱭᱞᱟᱹ ᱨᱮᱜᱮ ᱢᱮᱱᱟᱜ ᱛᱟᱠᱚᱣᱟ, ᱟᱢ ᱫᱚ ᱦᱤᱡᱩᱜ ᱢᱮ, ᱦᱤᱡᱩᱜ ᱢᱮ, ᱥᱩᱠᱩᱞᱵᱟᱨ, ᱥᱩᱠᱨᱚᱵᱟᱨ ᱦᱤᱡᱩᱜ ᱢᱮ, ᱟᱨ ᱨᱚᱵᱤᱵᱟᱨ, ᱨᱚᱵᱤᱵᱟᱨ ᱩᱱᱠᱩ ᱫᱚᱠᱚ ᱦᱚᱦᱚ ᱠᱚᱣᱟ, ᱨᱚᱵᱤᱵᱟᱨ, ᱨᱚᱵᱤᱵᱟᱨ ᱦᱤᱡᱩᱜ ᱢᱮ, ᱟᱨ ᱵᱩᱞᱩᱜ ᱫᱚ ᱵᱟᱢ ᱧᱟᱢᱟ, ᱟᱨ ᱚᱸᱰᱮ ᱫᱚ ᱵᱟᱠᱚ ᱰᱟᱹᱱ ᱠᱚᱣᱟ, ᱟᱨ ᱚᱸᱰᱮ ᱫᱚ ᱵᱟᱠᱚ ᱯᱷᱩᱨᱩᱞᱟ᱾ ᱡᱟᱦᱟᱸᱭ ᱠᱚ ᱰᱟᱹᱱ ᱟᱠᱟᱫ ᱠᱚᱣᱟ, ᱠᱷᱨᱤᱥᱪᱟᱱ ᱨᱮᱠᱚ ᱟᱥᱨᱚᱭ ᱠᱚ ᱦᱟᱛᱟᱣ ᱠᱟᱫᱟ᱾ ᱡᱟᱦᱟᱸᱭ ᱠᱚ ᱯᱷᱩᱨᱟᱹᱱ ᱟᱠᱟᱫ ᱠᱚᱣᱟ, 3 ᱞᱟᱠᱷ, 4 ᱞᱟᱠᱷ, 5 ᱞᱟᱠᱷ, 2 ᱞᱟᱠᱷ ᱵᱟᱠᱚ ᱮᱢ ᱫᱟᱲᱮ ᱠᱟᱫᱟ, ᱚᱸᱰᱮ ᱠᱚ ᱪᱟᱞᱟᱣ ᱠᱟᱱᱟ᱾ ᱢᱤᱫ ᱞᱮᱠᱟᱛᱮ ᱟᱵᱚᱨᱮᱱ ᱦᱚᱲ ᱜᱮ ᱚᱱᱟ ᱫᱷᱚᱨᱚᱢ ᱨᱮ ᱤᱫᱤ ᱛᱮᱠᱚ, ᱢᱟᱱᱮ, ᱟᱵᱚ ᱜᱮᱵᱚ ᱴᱷᱮᱞᱟᱣ ᱠᱚ ᱞᱟᱜᱟᱜ᱾ ᱟᱵᱚᱣᱟᱜ ᱱᱚᱣᱟ ᱵᱤᱪᱟᱹᱨ ᱵᱮᱵᱚᱥᱛᱷᱟ, ᱥᱚᱢᱟᱡᱽ ᱵᱮᱵᱚᱥᱛᱷᱟ, ᱟᱵᱚᱨᱮᱱ ᱦᱚᱲ ᱜᱮ ᱚᱸᱰᱮ ᱠᱚ ᱴᱷᱮᱞᱟᱣ ᱠᱚ ᱟᱠᱟᱫ ᱠᱚᱣᱟ᱾ ᱡᱟᱦᱟᱸᱭ ᱠᱚ ᱪᱟᱞᱟᱣ ᱠᱟᱱᱟ, ᱩᱱᱠᱩ ᱫᱚ ᱡᱚᱛᱚ ᱫᱚ ᱟᱠᱚᱣᱟᱜ ᱥᱚᱤᱪᱪᱷᱟᱹ ᱛᱮᱫᱚ ᱵᱟᱠᱚ ᱪᱟᱞᱟᱣ ᱠᱟᱱᱟ᱾ ᱤᱧ ᱫᱚ ᱱᱚᱣᱟ ᱯᱩᱨᱟᱹ ᱫᱟᱬᱟ ᱠᱟᱛᱮ ᱱᱚᱣᱟᱧ ᱧᱮᱞ ᱠᱮᱫᱟ᱾ ᱤᱱᱟᱹ ᱛᱟᱭᱚᱢ ᱫᱚ ᱠᱤᱪᱷᱩ ᱞᱳᱵᱷ ᱢᱮᱱᱟᱜᱼᱟ᱾ ᱢᱤᱫᱴᱮᱡ ᱡᱟᱭᱜᱟᱭ ᱧᱟᱢ ᱠᱮᱫ ᱠᱷᱟᱡ ᱥᱠᱩᱞᱮ ᱵᱮᱱᱟᱣ ᱠᱮᱫᱟ, ᱚᱞ ᱯᱟᱲᱦᱟᱣ ᱦᱚᱪᱚᱭᱮᱫ ᱠᱚᱣᱟ ᱠᱚ, ᱥᱤᱠᱠᱷᱤᱛ ᱦᱚᱪᱚᱭᱮᱫ ᱠᱚ, ᱥᱮᱬᱟ ᱦᱚᱪᱚᱭᱮᱫ ᱠᱚᱣᱟ ᱠᱚ, ᱟᱫᱚ ᱚᱱᱟ ᱞᱳᱵᱷ ᱛᱮ ᱠᱤᱪᱷᱩ ᱦᱚᱲ ᱠᱚ ᱪᱟᱞᱟᱜ ᱠᱟᱱᱟ᱾ ᱢᱮᱱᱠᱷᱟᱱ ᱫᱩᱥᱤᱫᱟᱨ ᱫᱚ ᱟᱵᱚ ᱜᱮᱛᱚ, ᱟᱵᱚᱨᱮᱱ ᱦᱚᱲ ᱟᱵᱚ ᱢᱟᱛᱟᱞ ᱨᱮᱢ ᱫᱚᱦᱚ ᱠᱟᱭᱟ, ᱟᱵᱚᱨᱮᱱ ᱦᱚᱲ ᱥᱤᱠᱠᱷᱟ ᱵᱟᱢ ᱮᱢᱟᱭᱟ, ᱟᱵᱚᱨᱮᱱ ᱦᱚᱲ ᱵᱟᱢ ᱵᱩᱡᱷᱟᱹᱣᱟᱭᱟ, ᱪᱤᱠᱟᱹᱜᱼᱟᱭ? ᱪᱤᱠᱟᱹᱜᱼᱟᱭ ᱛᱟᱦᱞᱮ? ᱪᱟᱞᱟᱣ ᱛᱮ ᱵᱟᱫᱽᱫᱷᱚ ᱦᱩᱭᱩᱜᱼᱟ᱾ ᱛᱟᱦᱞᱮ ᱟᱵᱚᱣᱟᱜ ᱥᱚᱢᱟᱡᱽ ᱵᱮᱵᱚᱥᱛᱷᱟ ᱨᱮᱱᱟᱜ ᱫᱳᱥ ᱵᱟᱹᱱᱩᱜᱼᱟ? ᱱᱚᱜᱼᱚ ᱱᱟ ᱠᱚ ᱢᱮᱱᱫᱟ ᱥᱩᱫᱷᱟᱹᱨ ᱦᱩᱭᱩᱜ ᱛᱟᱵᱚᱱᱟ᱾ ᱱᱚᱣᱟ ᱠᱚ ᱡᱩᱫᱤ ᱵᱟᱵᱚ ᱥᱩᱫᱷᱟᱹᱨ ᱫᱟᱲᱮᱭᱟᱜᱼᱟ, ᱢᱩᱥᱠᱤᱞ ᱜᱮᱭᱟ᱾ ᱫᱷᱚᱨᱚᱢ ᱵᱟᱠᱷᱨᱟ ᱛᱷᱚᱲᱟᱧ ᱞᱟᱹᱭ ᱟᱯᱮ ᱜᱮ, ᱟᱵᱚ ᱪᱮᱫᱟᱜ ᱥᱟᱨᱱᱟ ᱫᱷᱚᱨᱚᱢ ᱛᱮᱦᱮᱧ ᱵᱚ ᱞᱟᱹᱭ ᱮᱫᱟ? ᱠᱟᱨᱚᱱ ᱱᱚᱣᱟ 2011 ᱨᱮᱱᱟᱜ ᱥᱮᱱᱥᱟᱥ ᱨᱮ ᱡᱩᱫᱤ ᱨᱤᱯᱳᱨᱴ ᱵᱚ ᱧᱮᱞᱟ, ᱥᱟᱹᱨᱤ ᱫᱷᱚᱨᱚᱢ ᱫᱚ ᱢᱮᱱᱟᱜ ᱠᱚᱣᱟ 5 ᱞᱟᱠᱷ, ᱥᱟᱨᱱᱟ ᱫᱷᱚᱨᱚᱢ 50 ᱞᱟᱠᱷ ᱟᱨ ᱟᱹᱫᱤᱵᱟᱹᱥᱤ ᱫᱷᱚᱨᱚᱢ ᱫᱚ 42,000᱾ ᱟᱨᱦᱚᱸ ᱢᱟᱨᱟᱝ ᱵᱩᱨᱩ, ᱥᱟᱯᱷᱟ ᱫᱷᱚᱨᱚᱢ, ᱪᱚᱰᱚᱨ ᱫᱷᱚᱨᱚᱢ, ᱠᱷᱮᱨᱣᱟᱞ ᱫᱷᱚᱨᱚᱢ, ᱵᱤᱫᱤᱱ ᱫᱷᱚᱨᱚᱢ ᱫᱚᱢᱮ ᱩᱛᱟᱹᱨ, ᱢᱟᱱᱮ 100ᱴᱤ ᱜᱟᱱ ᱫᱷᱚᱨᱚᱢ ᱟᱵᱚ ᱥᱟᱱᱛᱟᱲ ᱵᱟᱠᱷᱳᱞ ᱨᱮᱜᱮ᱾ ᱚᱠᱚᱭ ᱞᱟᱹᱭᱫᱟ, "ᱟᱯᱮ ᱫᱚ ᱪᱤᱞᱤ ᱫᱷᱚᱨᱚᱢ ᱵᱟᱵᱟ?" ᱢᱮᱱᱫᱟ, "ᱟᱞᱮ ᱫᱚ ᱦᱟᱺᱰᱤ ᱫᱷᱚᱨᱚᱢ᱾ ᱵᱚᱸᱜᱟ ᱵᱩᱨᱩ ᱨᱮ ᱦᱟᱺᱰᱤ ᱜᱮᱛᱚ ᱠᱚ ᱪᱚᱰᱚᱨᱟ, ᱚᱱᱟᱛᱮ ᱟᱞᱮ ᱫᱚ ᱦᱟᱺᱰᱤ ᱫᱷᱚᱨᱚᱢ᱾" ᱦᱟᱺᱰᱤ ᱫᱷᱚᱨᱚᱢ ᱦᱚᱸ ᱚᱞ ᱠᱟᱫᱟᱭ᱾ "ᱟᱯᱮ ᱫᱚ ᱪᱤᱞᱤ ᱫᱷᱚᱨᱚᱢ ᱵᱟᱵᱟ?" "ᱟᱞᱮ ᱫᱚ ᱠᱷᱮᱨᱣᱟᱞ ᱫᱷᱚᱨᱚᱢ᱾ ᱟᱵᱚ ᱫᱚ ᱠᱷᱮᱨᱣᱟᱞ ᱦᱚᱲ ᱛᱚ, ᱚᱱᱟ ᱦᱚᱛᱮᱡ ᱛᱮ ᱟᱞᱮ ᱫᱚ ᱠᱷᱮᱨᱣᱟᱞ ᱫᱷᱚᱨᱚᱢ᱾ ᱟᱯᱮ ᱫᱚ ᱪᱤᱞᱤ ᱦᱚᱲ ᱵᱟᱵᱟ?" "ᱟᱞᱮ ᱫᱚ ᱥᱟᱹᱨᱤ ᱫᱷᱚᱨᱚᱢ᱾" ᱪᱮᱫ ᱠᱟᱨᱚᱱ? ᱦᱮᱸ, ᱟᱵᱚ ᱫᱚ ᱡᱟᱦᱮᱨ ᱵᱚᱸᱜᱟ ᱨᱮ ᱟᱵᱚᱣᱟᱜ ᱚᱸᱰᱮ ᱥᱟᱹᱨᱤ ᱞᱮᱱᱟ ᱛᱚ, ᱦᱮᱸ, ᱟᱨ ᱟᱵᱚᱣᱟᱜ ᱫᱚ ᱡᱟᱦᱟᱸ ᱥᱟᱹᱨᱤ ᱥᱟᱹᱨᱤ ᱵᱚ ᱨᱚᱲᱟ ᱛᱚ, ᱚᱱᱟᱛᱮ ᱟᱵᱚ ᱫᱚ ᱥᱟᱹᱨᱤ ᱫᱷᱚᱨᱚᱢ᱾ ᱟᱯᱮ ᱫᱚ ᱪᱤᱞᱤ ᱵᱟᱵᱟ? ᱟᱞᱮ ᱫᱚ ᱢᱟᱨᱟᱝ ᱵᱩᱨᱩ, ᱟᱵᱚᱨᱮᱱ ᱫᱚ ᱡᱮᱛᱮ ᱠᱷᱚᱡ ᱢᱟᱨᱟᱝ ᱵᱚᱸᱜᱟ ᱫᱚ ᱢᱟᱨᱟᱝ ᱵᱩᱨᱩ ᱛᱚ, ᱚᱱᱟᱛᱮ ᱟᱞᱮ ᱫᱚ ᱢᱟᱨᱟᱝ ᱵᱩᱨᱩ᱾ ᱢᱟᱱᱮ ᱥᱟᱱᱛᱟᱲᱤ ᱫᱚ ᱩᱱᱟᱹᱜ ᱜᱩᱥᱴᱤ᱾ ᱟᱫᱚ ᱩᱱᱟᱹᱜ ᱫᱷᱚᱨᱚᱢ ᱡᱩᱫᱤ ᱵᱷᱟᱨᱚᱛ ᱥᱚᱨᱠᱟᱨ ᱵᱚ ᱥᱟᱢᱟᱝ ᱟᱭᱟ, ᱟᱫᱚ 100ᱴᱤ ᱫᱷᱚᱨᱚᱢ ᱨᱮᱱᱟᱜ ᱠᱚᱞᱟᱢ ᱠᱳᱰ ᱨᱮᱱᱟᱜ ᱡᱟᱭᱜᱟᱭ ᱮᱢᱟᱢᱟ? ᱵᱷᱮᱠᱮᱱᱥᱤ ᱛᱤᱱᱟᱹᱜ ᱢᱮᱱᱟᱜᱼᱟ? ᱢᱤᱫᱴᱮᱱ ᱜᱮ ᱢᱮᱱᱟᱜᱼᱟ᱾ ᱢᱤᱫᱴᱮᱱ ᱵᱷᱮᱠᱮᱱᱥᱤ ᱡᱩᱫᱤ ᱛᱟᱦᱮᱱᱟ 1000, 1 ᱞᱟᱠᱷ, 1 ᱠᱳᱴᱤ ᱦᱚᱲ ᱠᱚ ᱮᱯᱞᱟᱭ ᱫᱟᱲᱮᱭᱟᱜᱼᱟ ᱥᱮ ᱵᱟᱝ? ᱛᱟᱦᱞᱮ ᱢᱤᱫᱴᱮᱱ ᱵᱷᱮᱠᱮᱱᱥᱤ ᱨᱮ ᱚᱠᱚᱭ ᱪᱟᱹᱠᱨᱤ ᱧᱟᱢᱟᱭ? ᱢᱤᱫ ᱦᱚᱲᱮ ᱧᱟᱢᱟ, ᱢᱟᱱᱮ ᱚᱠᱚᱭ ᱧᱟᱢᱟᱭ? ᱡᱟᱦᱟᱸᱭ ᱠᱚᱢ ᱱᱟᱢᱵᱟᱨ ᱡᱮᱛᱮ ᱥᱮ ᱰᱷᱮᱨ ᱱᱟᱢᱵᱟᱨ? ᱜᱚᱱᱚᱛᱚᱱᱛᱨᱚ ᱫᱤᱥᱚᱢ ᱨᱮ ᱡᱟᱦᱟᱸᱭ ᱵᱮᱥᱤ ᱵᱷᱳᱴ ᱮᱢ ᱧᱟᱢᱟ, ᱩᱱᱤ ᱜᱮᱢ ᱧᱟᱢᱟ᱾ ᱛᱟᱦᱞᱮ ᱵᱷᱟᱨᱚᱛ ᱥᱚᱨᱠᱟᱨ ᱟᱵᱚ ᱱᱚᱣᱟ ᱠᱟᱛᱷᱟ ᱵᱚ ᱢᱮᱱ ᱫᱟᱲᱮᱭᱟᱭᱟ ᱥᱮ ᱵᱚ ᱢᱮᱛᱟᱭ ᱠᱟᱱᱟ ᱡᱮ 50 ᱞᱟᱠᱷ ᱟᱞᱮ ᱥᱟᱨᱱᱟ ᱫᱷᱚᱨᱚᱢ ᱦᱚᱲ ᱢᱮᱱᱟᱜ ᱞᱮᱭᱟ, ᱟᱨ ᱥᱟᱹᱨᱤ ᱫᱷᱚᱨᱚᱢ ᱫᱚ ᱱᱩᱱᱟᱹᱜ ᱢᱮᱱᱟᱜ ᱠᱚᱣᱟ᱾ ᱛᱟᱦᱞᱮ 44 ᱞᱟᱠᱷ ᱫᱚ ᱡᱚᱭᱱᱚ ᱢᱮᱱᱟᱜ ᱠᱚᱣᱟ 2011 ᱨᱮᱱᱟᱜ ᱦᱚᱲ ᱞᱮᱠᱷᱟ ᱨᱮ᱾ ᱛᱟᱦᱞᱮ 44 ᱞᱟᱠᱷ ᱣᱟᱞᱟ ᱡᱩᱫᱤ ᱫᱷᱚᱨᱚᱢ ᱡᱳᱲᱳ ᱠᱚ ᱧᱟᱢᱟ, ᱟᱞᱮ 50 ᱞᱟᱠᱷ ᱣᱟᱞᱟ ᱪᱮᱫᱟᱜ ᱵᱟᱞᱮ ᱧᱟᱢᱟ? ᱦᱟᱭᱠᱳᱨᱴ ᱨᱮᱵᱚ ᱠᱮᱥ ᱫᱟᱲᱮᱭᱟᱜᱼᱟ ᱥᱮ ᱵᱟᱝ? ᱛᱟᱦᱞᱮ ᱦᱟᱭᱠᱳᱨᱴ ᱨᱮᱵᱚ ᱠᱮᱥ ᱞᱮᱠᱷᱟᱡ ᱵᱤᱪᱟᱹᱨ ᱦᱩᱭᱩᱜᱼᱟ ᱥᱮ ᱵᱟᱝ? ᱥᱩᱯᱨᱤᱢ ᱠᱳᱨᱴ ᱵᱤᱪᱟᱹᱨ ᱛᱮ ᱦᱩᱭᱩᱜᱼᱟ ᱥᱮ ᱵᱟᱝ? 44 ᱵᱞᱚᱠ ᱵᱟᱞᱟ ᱡᱳᱲ ᱮᱢ ᱠᱟᱫ ᱠᱚᱣᱟ, ᱜᱚᱱᱚᱛᱚᱱᱛᱨᱚ ᱫᱤᱥᱚᱢ ᱠᱟᱱᱟ, ᱡᱟᱦᱟᱸᱭ ᱵᱮᱥᱤ ᱵᱷᱳᱴ ᱮ ᱧᱟᱢᱟ, ᱩᱱᱤ ᱡᱩᱫᱤ MLA MP ᱡᱤᱛᱟᱹᱜᱼᱟᱭ, ᱩᱱᱤ ᱡᱩᱫᱤ ᱢᱩᱠᱠᱷᱚᱢᱚᱱᱛᱨᱤ ᱯᱨᱚᱫᱷᱟᱱᱢᱚᱱᱛᱨᱤ ᱵᱮᱱᱟᱜᱼᱟᱭ, ᱩᱱᱤ ᱡᱩᱫᱤ ᱨᱟᱥᱴᱨᱚᱯᱚᱛᱤ ᱵᱮᱱᱟᱜᱼᱟᱭ, ᱟᱞᱮ ᱵᱷᱳᱴ ᱛᱮᱞᱮ ᱵᱮᱥᱤᱭᱟ, ᱱᱚᱣᱟ ᱫᱷᱚᱨᱚᱢ ᱮᱢ ᱮᱢᱟ ᱞᱮᱭᱟ ᱥᱮ ᱵᱟᱝ? ᱧᱟᱢ ᱟᱞᱮ ᱥᱮ ᱵᱟᱝ? ᱠᱳᱨᱴ ᱨᱮᱵᱚ ᱠᱷᱚᱡᱮᱭᱟ, ᱪᱮᱫ ᱮ ᱢᱮᱱᱟ? ᱧᱟᱢ ᱫᱟᱲᱮᱭᱟᱜᱼᱟ ᱵᱚ᱾ ᱢᱮᱱᱠᱷᱟᱱ 42 ᱵᱟᱞᱟ ᱡᱩᱫᱤ ᱠᱳᱨᱴ ᱨᱮᱠᱚ ᱠᱮᱥᱟ, ᱯᱷᱟᱱᱰᱟᱢᱮᱱᱴᱟᱞ ᱨᱟᱭᱤᱴ ᱠᱟᱱᱟ, ᱠᱮᱥ ᱨᱮᱱᱟᱜ ᱚᱫᱷᱤᱠᱟᱨ ᱫᱚ ᱢᱮᱱᱟᱜ ᱛᱟᱠᱚᱣᱟ᱾ ᱡᱩᱫᱤ 10 ᱡᱚᱱ ᱠᱚ ᱠᱮᱥᱟ, ᱥᱚᱨᱠᱟᱨᱮ ᱵᱤᱪᱟᱹᱨᱟ ᱚᱠᱟᱴᱟᱜ ᱮᱢ ᱜᱟᱱᱚᱜᱼᱟ᱾ ᱛᱟᱦᱞᱮ ᱡᱟᱦᱟᱸᱭᱟᱜ ᱵᱮᱥᱤ ᱩᱱᱤ ᱜᱮ ᱛᱟᱭᱚᱢᱚᱜᱼᱟ᱾ ᱢᱮᱱᱠᱷᱟᱱ ᱱᱚᱜᱼᱚᱭ ᱡᱮ ᱱᱩᱱᱟᱹᱜ ᱫᱷᱚᱨᱚᱢ ᱠᱟᱛᱷᱟ ᱦᱮᱡ ᱟᱠᱟᱱᱟ ᱟᱵᱚ ᱥᱚᱢᱟᱡᱽ ᱨᱮ, ᱢᱮᱱᱠᱷᱟᱱ ᱩᱱ ᱡᱚᱠᱷᱚᱱ ᱡᱟᱦᱟᱸ ᱫᱷᱚᱨᱚᱢ ᱜᱩᱨᱩ, ᱩᱱᱠᱩᱣᱟᱜ ᱦᱚᱸ ᱫᱳᱥ ᱫᱚ ᱵᱟᱹᱱᱩᱜᱼᱟ᱾ ᱤᱧ ᱚᱱᱟ ᱫᱚ ᱟᱭᱢᱟ ᱵᱤᱪᱟᱹᱨ ᱠᱟᱛᱮ ᱧᱟᱢ ᱠᱟᱫᱟ ᱟᱨᱠᱤ, ᱵᱳᱭ ᱠᱚ ᱯᱟᱲᱦᱟᱣ ᱠᱟᱛᱮ᱾ ᱟᱯᱮ ᱦᱚᱸ ᱵᱤᱪᱟᱹᱨ ᱯᱮ, ᱡᱟᱥᱴ ᱵᱤᱪᱟᱹᱨ ᱨᱮᱱᱟᱜ ᱠᱟᱛᱷᱟᱧ ᱞᱟᱹᱭᱫᱟ᱾ ᱧᱮᱞ ᱯᱮ, ᱦᱟᱱᱛᱮ ᱯᱚᱱᱰᱤᱛ ᱨᱚᱜᱷᱩᱱᱟᱛᱷ ᱢᱩᱨᱢᱩ ᱟᱨ ᱡᱚᱭᱯᱟᱞ ᱥᱤᱝ ᱢᱩᱱᱰᱟᱹ ᱛᱟᱠᱚ ᱵᱷᱟᱨᱚᱛ ᱟᱹᱣᱨᱤ ᱥᱟᱫᱷᱤᱱ ᱠᱷᱚᱱ ᱜᱮ ᱱᱩᱠᱩ ᱨᱟᱡᱽᱡᱚ ᱞᱟᱹᱜᱤᱫ, ᱢᱟᱱᱮ ᱦᱟᱥᱟ ᱞᱟᱹᱜᱤᱫ, ᱵᱷᱟᱥᱟ ᱞᱟᱹᱜᱤᱫ, ᱫᱷᱚᱨᱚᱢ ᱞᱟᱹᱜᱤᱫ ᱠᱚ ᱰᱤᱢᱟᱱᱰ ᱟᱹᱜᱩ ᱟᱠᱟᱫᱼᱟ᱾ ᱱᱩᱠᱩ ᱠᱚ ᱧᱮᱞ ᱠᱮᱫᱟ ᱠᱚ, ᱡᱚᱠᱷᱚᱱ ᱫᱤᱠᱩ ᱠᱚ ᱥᱴᱮᱴ ᱵᱷᱟᱥᱟ ᱵᱷᱤᱛᱛᱤᱠ ᱨᱟᱡᱽᱡᱚ ᱠᱚ ᱦᱟᱹᱴᱤᱧ ᱡᱚᱝ ᱠᱟᱱᱟ ᱠᱚ ᱵᱷᱟᱨᱚᱛ ᱥᱟᱫᱷᱤᱱ ᱡᱚᱦᱚᱜ, ᱟᱨ ᱫᱷᱚᱨᱚᱢ ᱨᱮᱱᱟᱜ ᱠᱚᱞᱟᱢ ᱠᱳᱰ ᱠᱚ ᱮᱢᱟᱫᱟ, ᱠᱚᱝᱜᱨᱮᱥ ᱟᱢᱚᱞ ᱨᱮ ᱟᱵᱚ ᱞᱟᱹᱜᱤᱫ ᱦᱚᱸ ᱢᱤᱫᱴᱮᱱ ᱛᱟᱦᱮᱸ ᱠᱟᱱᱟ, ᱚᱱᱟ ᱠᱚ ᱦᱟᱴᱟᱣ ᱠᱟᱫᱟ ᱠᱚ᱾ ᱛᱟᱦᱞᱮ ᱛᱚᱠᱷᱚᱱ ᱠᱚᱠᱚᱭ ᱦᱚᱲ ᱚᱱᱠᱟ ᱵᱟᱠᱚ ᱛᱟᱦᱮᱸ ᱠᱟᱱᱟ, ᱛᱚ ᱩᱱᱠᱩᱣᱟᱜ ᱛᱮᱠᱚ ᱰᱤᱢᱟᱱᱰ ᱞᱮᱫᱟ, ᱛᱟᱦᱞᱮ ᱪᱮᱫ ᱫᱷᱚᱨᱚᱢ ᱟᱵᱚ ᱦᱚᱸ ᱫᱚᱨᱠᱟᱨ ᱠᱟᱱᱟ᱾ ᱟᱫᱚ ᱠᱚ ᱞᱟᱹᱭ ᱠᱮᱫᱟ, ᱵᱟᱝ, ᱛᱟᱦᱞᱮ ᱟᱵᱚ ᱫᱚ ᱥᱟᱨᱱᱟ ᱫᱷᱚᱨᱚᱢ ᱜᱮ᱾ ᱡᱚᱭᱯᱟᱞ ᱥᱤᱝ ᱢᱩᱱᱰᱟᱹ ᱟᱨ ᱯᱚᱱᱰᱤᱛ ᱨᱚᱜᱷᱩᱱᱟᱛᱷ ᱢᱩᱨᱢᱩ, ᱱᱩᱠᱩ ᱠᱚᱫᱚ ᱯᱩᱨᱟᱹ ᱚᱱᱟ ᱠᱚᱨᱮ ᱥᱟᱨᱱᱟ ᱫᱷᱚᱨᱚᱢ ᱠᱟᱛᱷᱟ ᱠᱚ ᱯᱨᱚᱪᱟᱨ ᱠᱮᱫᱟ᱾ ᱱᱚᱛᱮ ᱫᱚ ᱥᱟᱹᱨᱤ ᱫᱷᱚᱨᱚᱢ ᱠᱟᱛᱷᱟᱭ ᱯᱨᱚᱪᱟᱨ ᱠᱮᱫᱟᱭ ᱥᱟᱹᱫᱷᱩ ᱨᱟᱢᱪᱟᱸᱫᱽ ᱢᱩᱨᱢᱩ, ᱚᱱᱟ ᱢᱮᱫᱽᱱᱟᱯᱩᱨ ᱜᱮ᱾ ᱟᱫᱚ ᱩᱫᱽᱫᱮᱥᱥᱚ ᱫᱚ ᱱᱚᱣᱟ ᱡᱮ ᱛᱤᱦᱤᱧ ᱜᱟᱯᱟ ᱫᱚ ᱱᱚᱜᱼᱚᱭ ᱦᱟᱴᱟᱜ ᱞᱮᱠᱟᱱ ᱯᱷᱳᱱ ᱱᱚᱜᱼᱚᱭ, ᱦᱮᱸ ᱥᱮ, ᱯᱩᱨᱟᱹ ᱣᱟᱨᱞᱰ ᱨᱮ ᱛᱤᱨᱮ, ᱯᱩᱨᱟᱹ ᱣᱟᱨᱞᱰ ᱟᱵᱚᱣᱟᱜ ᱦᱟᱛᱮᱨ ᱢᱩᱴᱷᱳᱭ᱾ ᱢᱟᱱᱮ ᱱᱚᱣᱟ ᱛᱮ ᱯᱩᱨᱟᱹ ᱫᱮᱥ ᱫᱩᱱᱤᱭᱟᱹ ᱨᱮ ᱪᱮᱫ ᱦᱩᱭᱩᱜ ᱠᱟᱱᱟ, ᱯᱩᱨᱟᱹ ᱵᱷᱟᱨᱚᱛ ᱫᱤᱥᱚᱢ ᱨᱮ, ᱮᱴᱟᱜ ᱫᱤᱥᱚᱢ ᱨᱮ ᱵᱚ ᱵᱟᱰᱟᱭ ᱫᱟᱲᱮᱭᱟᱜ ᱠᱟᱱᱟ, ᱦᱮᱸ ᱥᱮ ᱵᱟᱝ? ᱟᱪᱪᱷᱟ, ᱡᱚᱠᱷᱚᱱ ᱯᱚᱱᱰᱤᱛ ᱨᱚᱜᱷᱩᱱᱟᱛᱷ ᱢᱩᱨᱢᱩ ᱛᱟᱠᱚ, ᱱᱚᱣᱟ ᱞᱟᱦᱟ ᱨᱮ ᱢᱤᱫᱴᱟᱝ ᱪᱮᱫ ᱛᱟᱦᱮᱸ ᱠᱟᱱᱟ, ᱠᱤᱯᱮᱰ ᱯᱷᱳᱱ, ᱚᱱᱟ ᱞᱟᱦᱟ ᱨᱮ ᱯᱷᱳᱱ ᱛᱟᱦᱮᱸ ᱠᱟᱱᱟ? 1979 ᱥᱟᱞ ᱨᱮ ᱨᱮᱰᱤᱭᱳ ᱥᱮᱱᱴᱟᱨ ᱨᱮ ᱯᱩᱨᱟᱹ ᱥᱟᱱᱛᱟᱲᱤ ᱛᱮᱠᱚ ᱥᱮᱨᱮᱧ ᱠᱮᱫᱟ, ᱵᱟᱦᱟ ᱢᱟᱹᱭ ᱵᱟᱥᱠᱮ ᱥᱮᱨᱮᱧ ᱞᱮᱫᱟ, ᱵᱩᱡᱷᱟᱹᱣ ᱫᱟᱯᱮ? ᱟᱫᱚ ᱛᱚᱠᱷᱚᱱ ᱚᱱᱟ ᱥᱟᱱᱛᱟᱲᱤ ᱛᱮ 5 ᱢᱤᱱᱤᱴ ᱠᱷᱚᱵᱚᱨ ᱠᱚ ᱮᱢᱟ, ᱟᱨ ᱚᱱᱟ ᱥᱮᱨᱮᱧ ᱠᱚ ᱮᱢᱟ ᱠᱚ ᱥᱟᱱᱛᱟᱲᱤ ᱟᱠᱷᱲᱟ᱾ ᱯᱚᱥᱪᱤᱢ ᱵᱚᱝᱜᱚ ᱠᱚ ᱡᱚᱠᱷᱚᱱ ᱚᱱᱟ ᱯᱩᱭᱞᱩ ᱮᱦᱚᱵ ᱮᱱᱟ, ᱢᱤᱫ ᱵᱟᱨ ᱦᱚᱲ ᱴᱷᱮᱱ ᱨᱮᱰᱤᱭᱳ ᱛᱟᱦᱮᱸ ᱠᱟᱱᱟ᱾ ᱟᱞᱮ ᱠᱚᱨᱮ ᱫᱚ 3 ᱠᱤᱞᱳᱢᱤᱴᱟᱨ, 4 ᱠᱤᱞᱳᱢᱤᱴᱟᱨ ᱢᱤᱫᱴᱮᱱ ᱡᱟᱦᱟᱸᱭ ᱢᱟᱥᱴᱟᱨ ᱦᱚᱲᱮ ᱠᱤᱨᱤᱧ ᱟᱠᱟᱫᱟ, ᱩᱱᱤ ᱴᱷᱮᱱ ᱟᱸᱡᱚᱢ ᱠᱚ ᱪᱟᱞᱟᱜ ᱠᱟᱱ ᱛᱟᱦᱮᱸᱫ, ᱫᱮᱞᱟᱝ ᱠᱩᱠᱞᱤ ᱨᱚᱯᱚᱲ ᱠᱚ ᱦᱩᱭᱩᱜ ᱠᱟᱱ ᱛᱟᱦᱮᱸᱫ, ᱪᱤᱴᱷᱤ ᱠᱚᱠᱚ ᱵᱷᱮᱡᱟᱭᱮᱫ ᱛᱟᱦᱮᱸᱫ, ᱪᱮᱫ ᱠᱩᱠᱞᱤ ᱛᱮᱞᱟ ᱟᱠᱷᱲᱟ ᱠᱚ᱾ ᱛᱚᱠᱷᱚᱱ ᱚᱱᱟ ᱥᱚᱢᱚᱭ ᱨᱮ ᱚᱱᱠᱟ ᱠᱚ ᱪᱟᱞᱟᱜ ᱠᱟᱱ ᱛᱟᱦᱮᱸᱫ, ᱢᱤᱫᱴᱟᱝ ᱜᱮ ᱛᱟᱦᱮᱸ ᱠᱟᱱᱟ᱾ ᱡᱚᱠᱷᱚᱱ ᱥᱟᱭᱠᱮᱞ ᱠᱚ ᱟᱹᱜᱩ ᱠᱮᱫᱟ ᱟᱛᱳ ᱨᱮ, ᱜᱚᱴᱟ ᱟᱛᱳ ᱨᱮᱱ ᱦᱚᱲ ᱠᱚ ᱪᱟᱞᱟᱜ ᱠᱟᱱ ᱛᱟᱦᱮᱸᱫ, ᱚᱠᱟ ᱞᱮᱠᱟ ᱥᱟᱭᱠᱮᱞ ᱠᱟᱱᱟ, ᱦᱮᱸ ᱥᱮ? ᱚᱱᱠᱟ ᱛᱟᱦᱮᱸ ᱠᱟᱱᱟ ᱥᱮ ᱵᱟᱝ? ᱛᱟᱦᱞᱮ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱛᱚᱠᱷᱚᱱ ᱫᱚ ᱯᱷᱳᱱ ᱡᱩᱜᱽ ᱨᱮᱫᱚ ᱵᱟᱠᱚ ᱡᱟᱱᱟᱢ ᱟᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟᱹ ᱛᱟᱠᱚ ᱠᱚ ᱧᱮᱞ ᱠᱮᱫ ᱠᱚᱣᱟ ᱡᱮ ᱵᱤᱫᱮᱥ ᱠᱷᱚᱱ ᱠᱚ ᱦᱮᱡ ᱟᱠᱟᱱᱟ ᱤᱝᱨᱮᱡᱽ ᱠᱚ, ᱱᱩᱠᱩ ᱡᱚᱛᱚ ᱟᱵᱚ ᱡᱟᱦᱮᱨ ᱵᱚᱸᱜᱟ ᱦᱚᱲ ᱯᱩᱨᱟᱹ ᱵᱟᱹᱭ ᱵᱟᱹᱭ ᱛᱮᱠᱚ ᱠᱷᱨᱤᱥᱪᱟᱱ ᱠᱚ ᱮᱦᱚᱵ ᱠᱮᱫ ᱠᱚᱣᱟ, ᱵᱷᱩᱞᱟᱹᱣ ᱥᱩᱞᱟᱹᱣ ᱠᱟᱛᱮ᱾ ᱛᱟᱦᱞᱮ ᱞᱟᱹᱭ ᱫᱟ, ᱱᱚᱝᱠᱟ ᱡᱩᱫᱤ ᱠᱚ ᱡᱚᱛᱚ ᱠᱚ ᱵᱷᱩᱞᱟᱹᱣ ᱤᱫᱤ ᱠᱚᱣᱟ, ᱛᱟᱦᱞᱮ ᱠᱷᱟᱱ ᱡᱟᱦᱮᱨ ᱵᱚᱸᱜᱟ ᱦᱚᱲ ᱠᱤᱱᱛᱩ ᱢᱤᱫ ᱫᱤᱱ ᱦᱤᱞᱳᱜ ᱠᱚ ᱪᱟᱵᱟ ᱩᱛᱟᱹᱨᱚᱜᱼᱟ᱾ ᱛᱟᱦᱞᱮ ᱡᱟᱦᱮᱨ ᱵᱚᱸᱜᱟ ᱦᱚᱲ ᱵᱟᱧᱪᱟᱣ ᱠᱚ ᱦᱩᱭᱩᱜᱼᱟ᱾ ᱛᱟᱦᱞᱮ ᱟᱵᱚ ᱞᱟᱹᱜᱤᱫ ᱛᱮᱦᱚᱸ ᱢᱤᱫᱴᱟᱝ ᱫᱷᱚᱨᱚᱢ ᱢᱟ ᱴᱷᱤᱠ ᱢᱟ, ᱫᱮᱱ ᱥᱟᱨᱱᱟ ᱫᱷᱚᱨᱚᱢ ᱠᱮ ᱵᱷᱟᱨᱚᱛ ᱥᱚᱨᱠᱟᱨ ᱢᱟᱱᱚᱛ ᱮ ᱮᱢᱟ᱾ ᱢᱟᱱᱮ ᱚᱱᱟ ᱰᱤᱢᱟᱱᱰ ᱠᱮᱫᱟ ᱠᱚ, ᱚᱱᱟ ᱜᱮ ᱯᱨᱚᱪᱟᱨ ᱠᱚ ᱫᱷᱩᱨᱟᱹᱣ ᱮᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱚᱞ ᱪᱤᱠᱤ ᱟᱨ ᱥᱟᱨᱱᱟ ᱫᱷᱚᱨᱚᱢ ᱮ ᱯᱨᱚᱪᱟᱨ ᱠᱮᱫᱟ᱾ ᱱᱚᱛᱮ ᱨᱮᱦᱚᱸ ᱚᱱᱠᱟ ᱜᱮ ᱥᱟᱫᱷᱩ ᱨᱟᱢᱪᱟᱸᱫᱽ ᱢᱩᱨᱢᱩ ᱧᱮᱞ ᱮᱫᱟ ᱡᱮ ᱟᱵᱚᱨᱮᱱ ᱥᱟᱱᱛᱟᱲ ᱦᱚᱲ ᱠᱚ ᱦᱤᱱᱫᱩᱭᱮᱫ ᱠᱚᱣᱟ ᱠᱚ ᱟᱨ ᱡᱟᱦᱮᱨ ᱵᱚᱸᱜᱟ ᱦᱚᱲ ᱯᱩᱨᱟᱹ ᱠᱚ ᱠᱷᱨᱤᱥᱪᱟᱱᱮᱫ ᱠᱚᱣᱟ ᱠᱚ᱾ ᱚᱱᱟ ᱩᱱᱠᱩ ᱡᱟᱦᱮᱨ ᱵᱚᱸᱜᱟ ᱦᱚᱲ ᱵᱟᱧᱪᱟᱣ ᱞᱟᱹᱜᱤᱫ ᱱᱩᱭᱮ ᱪᱤᱠᱟ ᱠᱮᱫᱟᱭ? ᱱᱩᱭ ᱦᱚᱸ ᱢᱤᱫᱴᱮᱱ ᱢᱚᱡᱽ ᱫᱟᱸᱫᱮᱨ ᱟᱜ ᱟᱨ ᱥᱟᱹᱨᱤ ᱫᱷᱚᱨᱚᱢ ᱠᱟᱛᱷᱟᱭ ᱯᱨᱚᱪᱟᱨ ᱠᱮᱫᱟᱭ᱾ ᱪᱮᱫ ᱞᱟᱹᱜᱤᱫ? ᱡᱟᱦᱮᱨ ᱵᱚᱸᱜᱟ ᱦᱚᱲ ᱵᱟᱧᱪᱟᱣ ᱠᱚ ᱞᱟᱹᱜᱤᱫ᱾ ᱵᱟᱧᱪᱟᱣ ᱠᱚ ᱞᱟᱹᱜᱤᱫ᱾ ᱛᱟᱦᱞᱮ ᱵᱟᱱᱟ ᱦᱚᱲᱟᱜ ᱜᱮ ᱠᱤᱱᱛᱩ ᱩᱫᱽᱫᱮᱥᱥᱚ ᱫᱚ ᱢᱤᱫᱴᱟᱝ ᱜᱮ᱾ ᱴᱷᱤᱠ ᱜᱮᱭᱟ, ᱡᱮ ᱡᱟᱦᱮᱨ ᱵᱚᱸᱜᱟ ᱦᱚᱲ ᱞᱟᱝ ᱪᱤᱠᱟ ᱠᱚᱣᱟ? ᱵᱟᱧᱪᱟᱣ ᱠᱚᱣᱟ᱾ ᱟᱯᱮ ᱵᱤᱪᱟᱹᱨ ᱯᱮ, ᱴᱷᱤᱠ ᱥᱮ ᱵᱟᱹᱲᱤᱡ ᱤᱧ ᱢᱮᱱᱫᱟ? ᱧᱮᱞ ᱯᱮ, ᱥᱟᱫᱷᱩ ᱨᱟᱢᱪᱟᱸᱫᱽ ᱢᱩᱨᱢᱩ ᱨᱮᱱ ᱫᱚ ᱵᱟᱨᱭᱟ ᱵᱟᱹᱦᱩ ᱠᱤᱱ ᱛᱟᱦᱮᱸ ᱠᱟᱱᱟ, ᱱᱤᱛ ᱦᱚᱸ ᱢᱮᱱᱟᱜ ᱠᱤᱱ ᱜᱮᱭᱟ᱾ ᱡᱟᱦᱟᱸᱭ ᱯᱮ ᱪᱟᱞᱟᱣ ᱞᱮᱱᱠᱷᱟᱱ ᱯᱮ ᱵᱩᱡᱽ ᱫᱟᱲᱮᱭᱟᱜᱼᱟ ᱡᱮ ᱵᱟᱨᱭᱟ ᱢᱮᱱᱟᱜ ᱠᱤᱱᱟ ᱥᱮ ᱵᱟᱝ, ᱵᱟᱨᱭᱟ ᱨᱮᱱ ᱜᱮ ᱵᱚᱝᱥᱚ ᱢᱮᱱᱟᱜ ᱠᱤᱱᱟ᱾ ᱛᱚ ᱥᱟᱫᱷᱩ ᱨᱟᱢᱪᱟᱸᱫᱽ ᱢᱩᱨᱢᱩ ᱫᱚ ᱢᱤᱫᱴᱮᱱ ᱟᱹᱰᱤ ᱢᱟᱨᱟᱝ ᱠᱚᱵᱤ ᱜᱩᱨᱩᱭ ᱛᱟᱦᱮᱸ ᱠᱟᱱᱟ᱾ ᱛᱩᱢᱫᱟᱹᱜ ᱴᱟᱢᱟᱠ ᱮ ᱨᱩ ᱫᱟᱲᱮᱭᱟᱜ ᱠᱟᱱ ᱛᱟᱦᱮᱸᱫ, ᱮᱱᱮᱡ ᱥᱮᱨᱮᱧ ᱮ ᱵᱟᱲᱟᱭ ᱠᱟᱱ ᱛᱟᱦᱮᱸᱫ ᱟᱨ ᱠᱚᱵᱤᱭ ᱛᱟᱦᱮᱸ ᱠᱟᱱᱟ, ᱟᱹᱰᱤ ᱚᱞ ᱵᱮᱞ ᱫᱟᱲᱮᱭᱟᱜ ᱠᱟᱱ ᱛᱟᱦᱮᱸᱫ᱾ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱚᱱᱠᱟ ᱜᱮ ᱢᱟᱱᱮ ᱚᱞ ᱪᱤᱠᱤ ᱵᱮᱱᱟᱣ ᱠᱮᱜᱼᱟᱭ ᱟᱨ ᱯᱩᱨᱟᱹ ᱚᱱᱟ ᱯᱨᱚᱪᱟᱨ ᱯᱨᱚᱥᱟᱨ ᱠᱮᱜᱼᱟᱭ, ᱩᱱᱤ ᱦᱚᱸ ᱚᱞ ᱫᱟᱲᱮ ᱛᱟᱦᱮᱸ ᱠᱟᱱ ᱛᱟᱭᱟ᱾ ᱟᱫᱚ ᱚᱱᱟᱛᱮ ᱱᱤᱛ ᱦᱚᱸ ᱡᱟᱦᱟᱸᱭ ᱥᱟᱫᱷᱩ ᱨᱟᱢᱪᱟᱸᱫᱽ ᱢᱩᱨᱢᱩ ᱨᱮᱱ ᱚᱱᱩᱜᱟᱢᱤ, ᱱᱩᱠᱩ ᱫᱚ ᱱᱤᱛᱚᱜ ᱥᱟᱹᱨᱤ ᱫᱷᱚᱨᱚᱢ ᱠᱚ ᱞᱟᱹᱭ ᱠᱟᱱᱟ᱾ ᱟᱨ ᱱᱤᱛᱚᱜ ᱡᱟᱦᱟᱸᱭ ᱱᱩᱭ ᱯᱚᱱᱰᱤᱛ ᱨᱚᱜᱷᱩᱱᱟᱛᱷ ᱢᱩᱨᱢᱩ ᱟᱨ ᱡᱚᱭᱯᱟᱞ ᱥᱤᱝ ᱢᱩᱱᱰᱟᱹ ᱨᱮᱱ ᱡᱟᱦᱟᱸ ᱛᱤᱱᱟᱹᱜ ᱚᱱᱩᱜᱟᱢᱤ, ᱩᱱᱠᱩ ᱱᱤᱛ ᱦᱚᱸ ᱥᱟᱨᱱᱟ ᱫᱷᱚᱨᱚᱢ ᱠᱟᱛᱷᱟ ᱠᱚ ᱞᱟᱹᱭ ᱠᱟᱱᱟ᱾ ᱦᱮᱸ ᱥᱮ? ᱢᱮᱱᱠᱷᱟᱱ 2011 ᱵᱟ 1 ᱥᱟᱞ ᱠᱚᱨᱮ ᱡᱟᱦᱟᱸ ᱦᱚᱲ ᱞᱮᱠᱷᱟ ᱦᱩᱭ ᱟᱠᱟᱱᱟ, ᱚᱠᱚᱭ ᱦᱚᱸ ᱚᱱᱠᱟ ᱡᱳᱨᱫᱟᱨ ᱫᱚ ᱵᱟᱵᱚ ᱞᱟᱹᱭ ᱟᱠᱟᱫ ᱠᱚᱣᱟ ᱡᱮ ᱫᱷᱚᱨᱚᱢ ᱵᱟᱠᱷᱨᱟ ᱛᱮ ᱢᱟ ᱱᱚᱣᱟ ᱜᱮ ᱚᱞ ᱯᱮ, ᱱᱚᱣᱟ ᱜᱮ ᱚᱞ ᱯᱮ, ᱛᱤᱦᱤᱧ ᱜᱟᱯᱟ ᱪᱮᱫ ᱞᱮᱠᱟ ᱵᱚ ᱯᱨᱚᱪᱟᱨ ᱠᱟᱱᱟ, ᱵᱟᱵᱚ ᱢᱮᱱ ᱟᱠᱟᱫ ᱠᱚᱣᱟ᱾ ᱚᱠᱚᱭ ᱥᱚᱝᱜᱚᱴᱷᱚᱱ ᱢᱮᱱ ᱟᱠᱟᱫ ᱠᱚᱣᱟ ᱵᱚ ᱡᱳᱨ ᱠᱟᱛᱮ? ᱢᱟᱨᱠᱤᱝ ᱯᱷᱟᱠᱤᱝ ᱵᱟᱝ ᱦᱩᱭ ᱠᱟᱱᱟ᱾ ᱢᱮᱱᱠᱷᱟᱱ ᱟᱯᱱᱟᱨ ᱤᱪᱪᱷᱟᱹ ᱛᱮᱠᱚ ᱚᱞ ᱟᱠᱟᱫᱟ ᱠᱚ, ᱟᱨ ᱚᱱᱟ ᱧᱮᱞ ᱮᱱᱟ ᱡᱮ 50 ᱞᱟᱠᱷ ᱥᱟᱨᱱᱟ ᱟᱨ 5 ᱞᱟᱠᱷ ᱥᱟᱹᱨᱤ, 42,000 ᱟᱹᱫᱤᱵᱟᱹᱥᱤ᱾ ᱟᱫᱚ ᱛᱮᱦᱮᱧ ᱫᱚ ᱪᱤᱠᱟᱭᱮᱱᱟ, ᱫᱤᱠᱩ ᱫᱚ ᱡᱩᱲᱩ ᱠᱚ ᱡᱚᱢ ᱡᱚᱱᱟᱜ ᱠᱟᱱᱟ ᱟᱨ ᱟᱵᱚ ᱫᱚ ᱧᱩᱛᱩᱢ ᱞᱟᱹᱜᱤᱫ ᱛᱮᱵᱚ ᱨᱮᱯᱮᱡ ᱠᱟᱱᱟ᱾ ᱢᱟᱱᱮ ᱪᱤᱞᱤ ᱡᱟᱹᱛ ᱠᱟᱱᱟ ᱵᱚ, ᱤᱧ ᱢᱟ ᱵᱟᱹᱧ ᱵᱩᱡᱷᱟᱹᱣ ᱫᱟᱲᱮᱭᱟᱜᱼᱟ᱾ ᱥᱟᱱᱛᱟᱲ ᱡᱟᱹᱛ ᱫᱚ ᱢᱟᱱᱮ ᱪᱤᱞᱤ ᱠᱟᱱᱟ ᱵᱚ ᱟᱵᱚ ᱫᱚ? ᱫᱤᱠᱩ ᱠᱚ ᱡᱚᱢ ᱡᱚᱱᱟᱜ ᱠᱟᱱᱟ᱾ ᱧᱮᱞ ᱯᱮ, ᱩᱱᱠᱩ ᱦᱤᱱᱫᱩ ᱢᱚᱱᱫᱤᱨ ᱠᱚ ᱵᱮᱱᱟᱣ ᱡᱚᱝ ᱠᱟᱱᱟ, ᱟᱹᱰᱤ ᱢᱟᱨᱟᱝ ᱠᱳᱴᱤ ᱠᱳᱴᱤ ᱴᱟᱠᱟ ᱠᱚ ᱫᱟᱱ ᱮᱫᱟ᱾ ᱟᱨ ᱟᱵᱚ ᱫᱚ ᱧᱩᱛᱩᱢ ᱞᱟᱹᱜᱤᱫ ᱵᱚ ᱨᱮᱯᱮᱡ ᱠᱟᱱᱟ᱾ ᱩᱱᱤ ᱢᱮᱱᱫᱟ ᱥᱟᱹᱨᱤ, ᱩᱱᱤ ᱢᱮᱱᱫᱟ ᱥᱟᱨᱱᱟ, ᱩᱱᱤ ᱢᱮᱱᱫᱟ ᱟᱹᱫᱤᱵᱟᱹᱥᱤ, ᱟᱨ ᱥᱟᱞᱠᱷᱟᱱ ᱢᱩᱨᱢᱩ ᱥᱮᱸᱜᱮᱞ ᱫᱚᱭ ᱞᱟᱹᱭᱫᱟ A to Z᱾ ᱡᱟᱦᱟᱸ ᱜᱮ ABCD ᱢᱤᱫᱴᱮᱱ ᱧᱩᱛᱩᱢ ᱮᱢᱟ ᱞᱮᱢ ᱥᱮ, ᱡᱟᱦᱮᱨ ᱵᱚᱸᱜᱟ ᱦᱚᱲ ᱠᱚ ᱞᱟᱹᱜᱤᱫ ᱫᱷᱚᱨᱚᱢ ᱧᱩᱛᱩᱢ, ᱢᱮᱱᱠᱷᱟᱱ ᱠᱳᱨᱴ ᱨᱮ ᱠᱮᱥ ᱠᱟᱛᱮ ᱟᱵᱚ ᱢᱤᱫᱴᱟᱝ ᱟᱭᱤᱱ ᱞᱮᱠᱟ ᱛᱮᱫᱚ ᱡᱮᱦᱮᱛᱩ 50 ᱞᱟᱠᱷ ᱢᱮᱱᱟᱜ ᱵᱚᱱᱟ, ᱟᱵᱚ ᱵᱚᱱ ᱧᱟᱢ ᱨᱮᱱ ᱚᱫᱷᱤᱠᱟᱨ ᱠᱟᱱᱟ ᱵᱚᱱ, ᱟᱵᱚ ᱵᱚᱱ ᱰᱤᱢᱟᱱᱰ ᱫᱟᱲᱮᱭᱟᱜᱼᱟ᱾ ᱩᱱᱠᱩ ᱦᱚᱸᱠᱚ ᱰᱤᱢᱟᱱᱰ ᱫᱟᱲᱮᱭᱟᱜᱼᱟ᱾ ᱛᱚᱠᱷᱚᱱ ᱩᱱᱠᱩ ᱫᱚ ᱠᱚᱢ ᱥᱚᱝᱠᱷᱟ ᱞᱚᱜᱷᱩ ᱜᱮᱭᱟ ᱠᱚ, ᱟᱵᱚ ᱫᱚᱵᱚ ᱥᱟᱸᱜᱮ ᱜᱮᱭᱟ᱾ ᱟᱫᱚ ᱚᱱᱟᱛᱮ ᱱᱤᱛᱚᱜ ᱡᱚᱱᱛᱟ ᱟᱯᱮ ᱠᱚᱣᱟᱜ ᱰᱤᱭᱩᱴᱤ ᱠᱟᱱᱟ, ᱟᱛᱳ ᱟᱛᱳ ᱦᱮᱞᱟᱣ ᱠᱟᱛᱮ ᱱᱚᱣᱟ ᱠᱟᱹᱦᱱᱤ ᱞᱟᱹᱭ ᱠᱚᱯᱮ ᱡᱮ ᱱᱚᱣᱟ ᱥᱤᱪᱩᱭᱮᱥᱚᱱ ᱠᱟᱱᱟ, ᱡᱟᱦᱟᱸᱭ ᱡᱟᱦᱟᱸ ᱨᱮ ᱡᱟᱦᱟᱸ ᱞᱮᱠᱟ ᱡᱟᱦᱟᱸ ᱨᱮᱯᱮ ᱵᱚᱸᱜᱟᱜ ᱠᱟᱱᱟ ᱵᱚᱸᱜᱟᱜ ᱯᱮ, ᱪᱮᱫ ᱞᱮᱠᱟ ᱯᱮ ᱴᱤᱠᱟᱹᱭᱮᱫ ᱠᱚᱣᱟ, ᱪᱤᱞᱤ ᱠᱚᱯᱮ ᱵᱚᱸᱜᱟᱭᱮᱫ ᱠᱚᱣᱟ, ᱪᱮᱫ ᱞᱮᱠᱟ ᱯᱮ ᱵᱷᱟᱹᱡᱤᱭᱮᱫᱟ, ᱪᱮᱫ ᱞᱮᱠᱟ ᱯᱮ ᱥᱚᱲᱮᱭᱮᱫᱟ, ᱡᱚᱛᱚ ᱡᱚᱢ ᱯᱮ, ᱠᱳᱱᱳ ᱚᱥᱩᱵᱤᱫᱷᱟ ᱵᱟᱹᱱᱩᱜᱼᱟ᱾ ᱧᱩᱛᱩᱢ ᱛᱮᱫ ᱥᱟᱨᱱᱟ ᱚᱞ ᱯᱮ᱾ ᱱᱤᱭᱟᱹ ᱫᱷᱟᱣ ᱡᱩᱫᱤ ᱡᱚᱱᱚᱜᱚᱱᱚᱱᱟ ᱨᱮ ᱟᱫᱷᱟᱨ ᱠᱚᱞᱟᱢ ᱠᱳᱰ ᱛᱟᱦᱮᱱᱟ, 5 ᱠᱳᱴᱤ ᱡᱮᱢᱚᱱ ᱵᱚ ᱚᱞ ᱫᱟᱲᱮᱭᱟᱜ ᱢᱟ᱾ ᱤᱱᱟᱹᱠᱷᱟᱱ ᱵᱷᱟᱨᱚᱛ ᱥᱚᱨᱠᱟᱨ ᱟᱡ ᱛᱮᱜᱮ ᱮᱢᱛᱮ ᱵᱟᱫᱷᱟ ᱵᱟᱫᱽᱫᱷᱚᱜᱼᱟᱭ᱾ ᱵᱟᱫᱽᱫᱷᱚᱭᱮᱭᱟ ᱵᱚ ᱥᱮ ᱵᱟᱝ? ᱛᱟᱦᱞᱮ ᱚᱱᱟ ᱪᱮᱫ, ᱚᱱᱟ ᱠᱚᱴᱷᱤᱱ ᱠᱟᱹᱢᱤ ᱠᱟᱱᱟ? ᱟᱵᱚ ᱟᱛᱳ ᱦᱚᱲ ᱞᱟᱹᱭ ᱟᱠᱚ ᱦᱩᱭᱩᱜ ᱛᱟᱵᱚᱱᱟ᱾ ᱡᱩᱫᱤ ᱵᱟᱠᱚ ᱞᱟᱹᱭᱟ, ᱪᱤᱠᱟ ᱦᱩᱭᱩᱜᱼᱟ? ᱟᱨ ᱡᱩᱫᱤ ᱟᱵᱚ ᱵᱟᱵᱚ ᱠᱟᱹᱢᱤᱭᱟ, ᱛᱟᱦᱞᱮ ᱜᱩᱨᱩ ᱜᱚᱢᱠᱮ ᱞᱟᱹᱭ ᱠᱟᱜ, ᱚᱞ ᱨᱚᱲ ᱫᱷᱚᱨᱚᱢ ᱢᱮᱱᱟᱜ ᱛᱟᱢ ᱠᱷᱟᱱ ᱢᱮᱱᱟᱢᱟ, ᱵᱟᱠᱷᱟᱡ ᱵᱟᱹᱱᱩᱜᱼᱟ᱾ ᱛᱟᱦᱞᱮ ᱟᱵᱚ ᱡᱩᱫᱤ ᱫᱷᱚᱨᱚᱢ ᱥᱤᱠᱨᱤᱛᱤ ᱵᱟᱵᱚ ᱫᱟᱲᱮᱭᱟᱜᱼᱟ, ᱠᱟᱨᱚᱱ ᱵᱤᱡᱮᱯᱤᱭᱟᱜ ᱤᱪᱪᱷᱟᱹ ᱢᱮᱱᱟᱜᱼᱟ, ᱫᱷᱚᱨᱚᱢ ᱠᱚᱞᱟᱢ ᱠᱳᱰ ᱫᱚ ᱵᱟᱹᱧ ᱮᱢᱟ ᱠᱚᱣᱟ, ᱟᱹᱫᱤᱵᱟᱹᱥᱤ ᱠᱚᱫᱚ ᱡᱚᱵᱚᱨ ᱠᱟᱛᱮ ᱤᱧ ᱢᱟᱱᱮ ᱮᱠᱫᱚᱢ ᱤᱧ ᱦᱤᱱᱫᱩ ᱠᱚᱣᱟ, ᱟᱨ ᱦᱤᱱᱫᱩ ᱨᱟᱥᱴᱨᱚᱭ ᱵᱮᱱᱟᱣ ᱞᱟᱹᱜᱤᱫ᱾ ᱵᱩᱡᱷᱟᱹᱣ ᱫᱟᱲᱮᱭᱟᱜ ᱠᱟᱱᱟ? ᱱᱚᱣᱟ ᱫᱚ ᱟᱹᱫᱤᱵᱟᱹᱥᱤ ᱨᱟᱥᱴᱨᱚ ᱠᱟᱱᱟ, ᱟᱵᱚᱣᱟᱜ ᱫᱤᱥᱚᱢ ᱠᱟᱱᱟ, ᱟᱫᱚ ᱟᱠᱚ ᱠᱚ ᱵᱮᱱᱟᱣ ᱞᱟᱹᱜᱤᱫᱚᱜ ᱠᱟᱱᱟ᱾ ᱟᱨ ᱟᱵᱚ ᱡᱩᱫᱤ ᱵᱚ ᱛᱷᱤᱨ ᱠᱟᱜᱼᱟ, ᱛᱟᱦᱚᱞᱮ ᱠᱷᱟᱱ ᱵᱟᱹᱵᱩ ᱫᱮᱠᱷᱚ, ᱢᱤᱫᱴᱮᱱ ᱵᱟᱨᱭᱟ ᱢᱟᱱᱮ ᱯᱷᱩᱴᱵᱚᱞ ᱢᱟᱴᱷ ᱨᱮ 11 11 22 ᱠᱚ ᱮᱱᱮᱡᱼᱟ, 3 3 6 ᱮᱠᱥᱴᱨᱟ, ᱦᱮᱸ, ᱟᱨ ᱵᱟᱹᱠᱤ ᱫᱚ ᱫᱚᱨᱥᱚᱠ᱾ ᱟᱫᱚ ᱢᱤᱫᱴᱮᱱ ᱡᱩᱫᱤ ᱯᱷᱟᱸᱠᱟ ᱱᱤᱞ ᱜᱳᱞᱮ ᱧᱟᱢᱟᱭ, ᱱᱤᱱ ᱢᱟᱨᱟᱝ ᱜᱤᱫᱽᱨᱟᱹ ᱦᱚᱸ ᱴᱷᱩᱠᱟᱹᱣ ᱜᱳᱞ ᱦᱚᱴᱚ ᱠᱟᱜᱼᱟᱭ, ᱦᱮᱸ ᱥᱮ? ᱟᱫᱚ ᱱᱤᱛᱚᱜ ᱚᱱᱟ ᱵᱟᱵᱚ ᱫᱟᱞ ᱜᱳᱞ ᱦᱚᱪᱚ ᱟᱠᱟᱫᱮᱭᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱪᱮᱭᱟᱨᱢᱮᱱ ᱥᱟᱞᱠᱷᱟᱱ ᱢᱩᱨᱢᱩ ᱱᱩᱱᱟᱹᱜ ᱪᱤᱴᱷᱤ ᱪᱟᱯᱟᱴᱤ ᱚᱞ ᱟᱠᱟᱫᱟᱭ, ᱱᱩᱱᱟᱹᱜ ᱵᱚ ᱟᱱᱫᱳᱞᱚᱱ ᱟᱠᱟᱫᱟ, ᱱᱩᱱᱟᱹᱜ ᱢᱟᱱᱮ ᱵᱚᱱ ᱟᱵᱚ ᱛᱮᱦᱮᱧ ᱵᱚᱱ ᱦᱤᱞᱟᱹᱣ ᱟᱠᱟᱫᱟ᱾ ᱵᱷᱟᱨᱚᱛ ᱥᱚᱨᱠᱟᱨᱟᱜ 2021 ᱠᱚᱨᱳᱱᱟ ᱠᱟᱞ ᱠᱟᱨᱚᱱ ᱛᱮ ᱵᱟᱝ ᱦᱩᱭ ᱟᱠᱟᱱᱟ, ᱢᱮᱱᱠᱷᱟᱱ ᱠᱚᱨᱳᱱᱟ ᱠᱟᱞ ᱯᱟᱨᱚᱢ ᱠᱟᱛᱮ ᱟᱭᱢᱟ ᱥᱮᱨᱢᱟ ᱱᱚᱜᱼᱚᱭ ᱦᱩᱭᱱᱟ, ᱟᱵᱚ ᱠᱟᱨᱚᱱ ᱛᱮᱜᱮ ᱵᱷᱟᱨᱚᱛ ᱨᱮ ᱱᱤᱛ ᱦᱚᱸ ᱡᱚᱱᱚᱜᱚᱱᱚᱱᱟ ᱴᱷᱟᱠᱮᱫ ᱢᱮᱱᱟᱜᱼᱟ᱾ ᱵᱩᱡᱷᱟᱹᱣ ᱫᱟᱲᱮᱭᱟᱜ ᱠᱟᱱᱟ ᱯᱮ? ᱩᱱᱠᱩ ᱦᱚᱸᱠᱚ ᱵᱤᱪᱟᱹᱨ ᱠᱟᱱᱟ, ᱮᱢᱟ ᱠᱚᱣᱟ ᱵᱚ ᱥᱮ ᱵᱟᱝ, ᱮᱢᱟ ᱠᱚᱣᱟ ᱵᱚ ᱥᱮ ᱵᱟᱝ᱾ ᱟᱨ ᱩᱱᱠᱩ ᱥᱩᱥᱤ ᱠᱚ ᱧᱟᱢ ᱠᱟᱫᱟ, ᱟᱯᱮ ᱵᱟᱯᱮ ᱴᱷᱤᱠᱚᱜ ᱠᱟᱱᱟ᱾ ᱛᱟᱛᱮ ᱨᱟᱥᱴᱨᱚᱯᱚᱛᱤ ᱞᱟᱹᱭ ᱫᱟᱭ ᱢᱤᱫᱴᱮᱡ ᱜᱟᱰᱷᱟ ᱞᱟᱭ ᱯᱮ᱾ ᱟᱨ ᱢᱤᱫᱴᱮᱱ ᱵᱷᱮᱠᱮᱱᱥᱤ ᱨᱮᱫᱚ ᱢᱤᱫᱴᱮᱱ ᱦᱚᱲ ᱜᱮ ᱮᱯᱞᱟᱭᱟ, ᱨᱟᱥᱴᱨᱚᱯᱚᱛᱤ ᱦᱚᱸ ᱚᱱᱟ ᱵᱟᱭ ᱵᱩᱡᱷᱟᱹᱣ ᱫᱟᱲᱮᱭᱟᱜ ᱠᱟᱱᱟ᱾ ᱦᱮᱸ ᱥᱮ? ᱢᱤᱫᱴᱮᱱ ᱰᱚᱰᱷᱟᱜ ᱢᱮᱱᱫᱟ ᱞᱟᱭ ᱢᱮ, ᱟᱫᱚ ᱢᱤᱫᱴᱮᱱ ᱰᱚᱰᱷᱟᱜ ᱜᱮ ᱩᱱᱟᱹᱜ ᱢᱟᱨᱟᱝ ᱫᱷᱟᱹᱨᱛᱤ ᱨᱮ ᱢᱤᱫᱴᱮᱱ ᱜᱮ ᱰᱚᱰᱷᱟᱜ ᱠᱚ ᱢᱟᱜᱟ᱾ ᱚᱠᱟ ᱰᱚᱰᱷᱟ ᱨᱮ ᱫᱟᱜ ᱥᱮᱛᱤᱧᱚᱜ ᱠᱟᱱᱟ ᱚᱱᱟ ᱫᱚ ᱵᱟᱢ ᱧᱮᱞ ᱮᱫᱟ? 50 ᱞᱟᱠᱷ ᱰᱚᱰᱷᱟ, ᱡᱮ ᱱᱚᱰᱮ ᱫᱚ ᱦᱮᱞᱟᱱ ᱠᱤ ᱨᱤᱞᱟᱹᱢᱟᱞᱟ ᱨᱤᱲᱤᱢ ᱨᱤᱲᱤᱢ ᱫᱟᱜ ᱢᱮᱱᱟᱜ ᱧᱩᱭᱟ᱾ ᱦᱮᱸ ᱥᱮ? ᱛᱚ ᱱᱚᱜᱼᱚ ᱱᱟ ᱠᱚ ᱠᱟᱛᱷᱟ ᱵᱚ ᱵᱤᱪᱟᱹᱨ ᱯᱮ᱾ ᱛᱟᱦᱞᱮ ᱛᱤᱦᱤᱧ ᱥᱟᱹᱫᱷᱩ ᱨᱟᱢᱪᱟᱸᱫᱽ ᱢᱩᱨᱢᱩ ᱧᱮᱞ ᱯᱮ, ᱢᱤᱫᱴᱮᱱ ᱤᱥ ᱨᱚᱲ ᱵᱳᱭ ᱨᱮ ᱚᱞ ᱢᱮᱱᱟᱜ ᱛᱟᱭᱟ᱾ ᱟᱨ ᱧᱮᱞ ᱯᱮ ᱥᱚᱱᱟᱛᱚᱱ ᱫᱷᱚᱨᱢᱮᱨ ᱜᱟᱱ, ᱥᱟᱹᱨᱤ ᱫᱷᱚᱨᱚᱢ ᱨᱮᱭᱟᱜ ᱥᱮᱨᱮᱧ᱾ ᱢᱟᱱᱮ ᱯᱟᱹᱦᱤᱞ ᱫᱚ ᱩᱱᱤ ᱫᱚ ᱦᱤᱱᱫᱩ ᱠᱚᱨᱮ ᱥᱚᱱᱟᱛᱚᱱ ᱫᱷᱚᱨᱢᱚ ᱛᱟᱦᱮᱸ ᱠᱟᱱᱟ᱾ ᱥᱚᱱᱟᱛᱚᱱ ᱢᱟᱱᱮ ᱥᱚᱛᱭᱚ, ᱥᱚᱛᱭᱚ ᱢᱟᱱᱮ ᱥᱟᱹᱨᱤ, ᱱᱚᱝᱠᱟ ᱠᱟᱛᱮ ᱚᱱᱟ ᱫᱷᱚᱨᱚᱢᱮ ᱟᱹᱜᱩ ᱟᱠᱟᱫᱟᱭ, ᱥᱮ ᱡᱟᱦᱟᱸ ᱜᱮ ᱧᱩᱛᱩᱢᱟ, ᱧᱩᱛᱩᱢ ᱨᱮᱫᱚ ᱚᱥᱩᱵᱤᱫᱷᱟ ᱵᱟᱹᱱᱩᱜᱼᱟ᱾ ᱢᱮᱱᱠᱷᱟᱱ ᱱᱩᱭ ᱥᱟᱹᱫᱷᱩ ᱨᱟᱢᱪᱟᱸᱫᱽ ᱢᱩᱨᱢᱩ ᱦᱚᱸ ᱚᱱᱟ ᱢᱤᱫᱴᱮᱱ ᱤᱭᱩᱴᱤᱭᱩᱵᱽ ᱨᱮ ᱧᱮᱞᱮᱫ ᱛᱟᱦᱮᱸᱜᱼᱟ ᱡᱮ ᱩᱱᱤ ᱦᱚᱸ ᱩᱱᱠᱩ ᱨᱮᱱ ᱟᱛᱳ ᱦᱚᱲ ᱠᱚ ᱞᱟᱹᱭᱫᱟ ᱡᱮ ᱥᱟᱹᱫᱷᱩ ᱨᱟᱢᱪᱟᱸᱫᱽ ᱢᱩᱨᱢᱩ ᱦᱚᱸ ᱠᱤᱱᱛᱩ ᱥᱟᱨᱱᱟ ᱫᱷᱚᱨᱚᱢ ᱠᱟᱛᱷᱟᱭ, ᱢᱟᱱᱮ ᱥᱟᱹᱫᱷᱩ ᱨᱟᱢᱪᱟᱸᱫᱽ ᱢᱩᱨᱢᱩ ᱦᱚᱸ ᱠᱤᱱᱛᱩ ᱟᱹᱫᱤᱵᱟᱹᱥᱤ ᱠᱚ ᱞᱟᱹᱜᱤᱫ ᱜᱮ ᱥᱟᱹᱨᱤ ᱫᱷᱚᱨᱚᱢ ᱠᱟᱛᱷᱟᱭ ᱨᱚᱲ ᱠᱟᱜᱼᱟ᱾ ᱥᱟᱹᱨᱤ ᱫᱷᱚᱨᱚᱢ ᱠᱟᱛᱷᱟ ᱚᱠᱚᱭ ᱞᱟᱹᱜᱤᱫ? ᱯᱩᱨᱟᱹ ᱟᱹᱫᱤᱵᱟᱹᱥᱤ ᱠᱚ ᱞᱟᱹᱜᱤᱫ᱾ ᱟᱨ ᱱᱩᱭ ᱡᱚᱭᱯᱟᱞ ᱥᱤᱝ ᱢᱩᱱᱰᱟ ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱥᱟᱨᱱᱟ ᱫᱷᱚᱨᱚᱢ ᱠᱟᱛᱷᱟ ᱠᱤᱱ ᱞᱟᱹᱭ ᱠᱟᱜᱼᱟ ᱚᱠᱚᱭ ᱞᱟᱹᱜᱤᱫ? ᱯᱩᱨᱟᱹ ᱟᱹᱫᱤᱵᱟᱹᱥᱤ ᱞᱟᱹᱜᱤᱫ᱾ ᱟᱵᱟᱨ ᱛᱤᱦᱤᱧ ᱜᱟᱯᱟ ᱢᱤᱫᱴᱟᱝ ᱫᱚᱞ ᱠᱚ ᱦᱮᱡ ᱠᱟᱱᱟ, ᱟᱞᱮ ᱫᱚ ᱥᱟᱱᱛᱟᱲ ᱠᱚ ᱞᱟᱹᱜᱤᱫ ᱜᱮ ᱥᱟᱹᱨᱤ ᱫᱷᱚᱨᱚᱢ᱾ ᱟᱪᱪᱷᱟ, ᱚᱱᱟ ᱦᱚᱸ ᱜᱳᱞ ᱛᱟᱵᱚ ᱯᱮ᱾ ᱟᱫᱚ ᱢᱤᱫᱴᱟᱝ ᱟᱹᱰᱤ ᱩᱛᱟᱹᱨ ᱠᱚ ᱜᱟᱛᱮ ᱠᱟᱛᱮ ᱠᱚ ᱪᱟᱞᱟᱣ ᱮᱱᱟ, ᱫᱤᱞᱞᱤ ᱠᱚ ᱪᱟᱞᱟᱣ ᱮᱱᱟ 28 ᱛᱟᱹᱨᱤᱠᱷ, ᱟᱨ ᱱᱚᱛᱮ ᱢᱤᱫ ᱡᱳᱲᱳ, ᱦᱟᱱᱛᱮ ᱢᱤᱫ ᱡᱳᱲᱳ, ᱦᱟᱱᱛᱮ ᱢᱤᱫ ᱡᱳᱲᱳ ᱠᱟᱛᱮ ᱰᱮᱯᱩᱴᱮᱥᱚᱱ ᱠᱮᱫᱟ ᱠᱚ, ᱢᱮᱢᱳᱨᱮᱱᱰᱟᱢ ᱠᱚᱠᱚ ᱥᱳᱭ ᱦᱚᱪᱚ ᱠᱮᱫᱟ᱾ ᱟᱨ ᱡᱟᱦᱟᱸ ᱥᱚᱝᱜᱚᱴᱷᱚᱱ ᱧᱩᱛᱩᱢ ᱛᱮᱠᱚ ᱪᱟᱞᱟᱣ ᱞᱮᱱᱟ, ᱚᱸᱰᱮ ᱫᱚ ᱟᱨᱚ ᱚᱸᱰᱮ ᱵᱟᱨ ᱦᱟᱹᱴᱤᱧ ᱮᱱᱟ, ᱚᱱᱟ ᱦᱚᱸ ᱩᱱᱤ ᱞᱟᱹᱭ ᱠᱮᱫᱟᱭ᱾